ᱟᱯᱮ ᱥᱟᱱᱟᱢ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ᱾ ᱟᱯᱮ ᱥᱟᱱᱟᱢ ᱦᱚᱲ ᱛᱤᱱᱟᱹᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱦᱳᱯ ᱯᱷᱚᱨ ᱥᱟᱱᱛᱷᱟᱞ ᱪᱮᱱᱮᱞ ᱨᱮᱯᱮ ᱡᱚᱲᱟᱣ ᱟᱠᱟᱱ, ᱟᱛᱟᱝ ᱫᱟᱨᱟᱢᱮᱫ ᱯᱮᱭᱟᱹᱧ᱾ ᱵᱟᱝᱞᱟᱫᱮᱥ ᱠᱷᱚᱡ, ᱱᱮᱯᱟᱞ ᱠᱷᱚᱡ ᱥᱮ ᱵᱷᱟᱨᱚᱛ ᱫᱤᱥᱚᱢ ᱠᱷᱚᱡ ᱛᱤᱦᱤᱧ ᱟᱹᱰᱤ ᱫᱟᱢᱟᱱᱟᱜ ᱥᱚᱢᱚᱭ ᱯᱮ ᱩᱰᱩᱠ ᱠᱟᱫᱟ᱾ ᱤᱥᱚᱨ ᱵᱟᱵᱟ ᱟᱯᱮ ᱥᱟᱱᱟᱢ ᱦᱚᱲᱮ ᱜᱚᱲᱚ ᱯᱮᱭᱟ᱾ ᱫᱮᱞᱟ ᱟᱫᱚ ᱠᱚᱭ ᱡᱚᱝ ᱥᱮᱞᱮᱫ, ᱪᱮᱫ ᱞᱮᱠᱟ ᱡᱟᱣᱜᱮ ᱠᱚᱭ ᱡᱚᱝ ᱥᱮᱞᱮᱫ ᱵᱚᱱ ᱱᱚᱣᱟ ᱵᱟᱭᱵᱮᱞ ᱥᱴᱟᱰᱤ ᱨᱮ ᱥᱟᱱᱟᱢ ᱦᱚᱲ ᱵᱚᱱ ᱡᱚᱲᱟᱜ ᱠᱟᱱᱟ᱾ ᱫᱮᱞᱟ ᱵᱚᱱ ᱠᱚᱭ ᱡᱚᱝᱟ ᱟᱨ ᱚᱱᱠᱟ ᱞᱮᱠᱟᱛᱮ ᱤᱥᱚᱨ ᱵᱚᱱ ᱥᱟᱨᱦᱟᱣᱮᱭᱟ᱾ ᱫᱮᱞᱟ ᱵᱚᱱ ᱠᱚᱭᱟ᱾ ᱥᱮᱨᱢᱟ ᱨᱮ ᱢᱮᱱᱟᱢ, ᱡᱟᱭᱡᱩᱜᱽ ᱦᱟᱹᱵᱤᱡ ᱢᱤᱫ ᱠᱟᱱᱮᱢ ᱛᱟᱦᱮᱱ ᱠᱟᱱ ᱥᱤᱥᱤᱨᱡᱟᱹᱣᱤᱡ ᱵᱟᱵᱟ, ᱟᱢ ᱞᱮ ᱥᱟᱨᱦᱟᱣ ᱢᱮ ᱠᱟᱱᱟ ᱛᱤᱦᱤᱧᱟᱜ ᱱᱟᱣᱟ ᱫᱤᱱ ᱞᱟᱹᱜᱤᱫ, ᱢᱤᱫᱴᱮᱱ ᱱᱟᱣᱟ ᱚᱠᱛᱮ ᱞᱟᱹᱜᱤᱫ, ᱟᱢᱟᱜ ᱠᱟᱛᱷᱟ ᱠᱚ ᱟᱸᱡᱚᱢ ᱞᱟᱹᱜᱤᱫ᱾ ᱯᱨᱚᱵᱷᱩ, ᱟᱨ ᱢᱤᱫ ᱫᱚᱢ ᱟᱢ ᱴᱷᱮᱱ ᱞᱮ ᱦᱮᱡ ᱫᱟᱲᱮ ᱠᱟᱣᱫᱟ᱾ ᱯᱨᱚᱵᱷᱩ, ᱟᱯᱱᱟᱨᱟᱜ ᱚᱠᱟᱴᱟᱜ ᱥᱚᱢᱚᱭ ᱛᱟᱦᱮᱸ ᱠᱟᱱᱟ, ᱚᱱᱟ ᱥᱚᱢᱚᱭ ᱠᱷᱚᱱ ᱛᱷᱚᱲᱟ ᱜᱟᱱ ᱥᱚᱢᱚᱭ ᱟᱢᱟᱜ ᱠᱟᱛᱷᱟ ᱠᱚ ᱟᱸᱡᱚᱢ ᱞᱟᱹᱜᱤᱫ, ᱪᱤᱴᱤᱰᱟᱜ ᱠᱚ ᱧᱟᱢ ᱞᱟᱹᱜᱤᱫ, ᱯᱨᱚᱵᱷᱩ, ᱱᱚᱣᱟ ᱪᱮᱱᱮᱞ ᱨᱮᱞᱮ ᱡᱚᱲᱟᱣ ᱠᱟᱱᱟ᱾ ᱯᱨᱚᱵᱷᱩ, ᱫᱮ ᱟᱢ ᱜᱮ ᱟᱞᱮ ᱠᱚ ᱥᱟᱶᱛᱮ ᱛᱟᱦᱮᱱ ᱢᱮ᱾ ᱟᱞᱮᱭᱟᱜ ᱡᱤᱭᱚᱱ ᱨᱮ ᱚᱠᱟᱴᱟᱜ ᱡᱟᱹᱨᱩᱲᱟᱜ ᱠᱚ ᱢᱮᱱᱟᱜᱼᱟ, ᱚᱱᱟ ᱠᱚ ᱯᱨᱚᱵᱷᱩ ᱟᱞᱮᱢ ᱮᱢᱟᱣ ᱞᱮᱭᱟ, ᱡᱮᱢᱚᱱ ᱡᱤᱣᱤ ᱛᱮᱭᱟᱜ ᱡᱤᱭᱚᱱ ᱨᱮ ᱞᱮ ᱞᱟᱦᱟ ᱫᱟᱲᱮᱭᱟᱜ ᱟᱨ ᱚᱠᱟᱴᱟᱜ ᱟᱢᱟᱜ ᱢᱚᱱᱮ ᱡᱚᱝ ᱢᱮᱱᱟᱜ ᱛᱟᱢ, ᱚᱱᱟ ᱡᱮᱢᱚᱱ ᱞᱮ ᱵᱟᱰᱟᱭ ᱧᱟᱢ᱾ ᱯᱨᱚᱵᱷᱩ, ᱪᱟᱞᱟᱣᱮᱱ ᱯᱟᱨᱚᱢᱮᱱ ᱫᱤᱱ ᱠᱚᱨᱮ ᱪᱮᱫ ᱞᱮᱠᱟ ᱟᱞᱮᱢ ᱥᱟᱢᱵᱲᱟᱣ ᱟᱠᱟᱫ ᱞᱮᱭᱟ, ᱚᱱᱟ ᱧᱩᱛᱩᱢ ᱛᱮ ᱟᱢ ᱞᱮ ᱥᱟᱨᱦᱟᱣ ᱮᱢᱮᱫ ᱠᱟᱱᱟ᱾ ᱟᱨ ᱯᱨᱚᱵᱷᱩ, ᱱᱚᱣᱟ ᱫᱷᱟᱹᱨᱛᱤ ᱢᱩᱪᱟᱹᱫ ᱦᱟᱹᱵᱤᱡ ᱯᱨᱚᱵᱷᱩ ᱟᱢᱟᱜ ᱜᱚᱜ ᱠᱟᱛᱷᱟ ᱪᱮᱫ ᱞᱮᱠᱟ ᱢᱮᱱᱟᱜᱼᱟ, ᱚᱱᱠᱟ ᱞᱮᱠᱟᱛᱮ ᱞᱮ ᱯᱟᱹᱛᱭᱟᱹᱜ ᱠᱟᱱᱟ ᱡᱮ ᱟᱢ, ᱟᱢᱨᱮᱱ ᱜᱤᱫᱽᱨᱟᱹ ᱠᱚ ᱥᱟᱶᱛᱮ, ᱟᱞᱮ ᱠᱚ ᱥᱟᱶᱛᱮ ᱟᱢᱮᱢ ᱛᱟᱦᱮᱱᱟ᱾ ᱟᱨ ᱚᱱᱠᱟ ᱞᱮᱠᱟ ᱛᱮᱜᱮ ᱯᱨᱚᱵᱷᱩ, ᱱᱚᱣᱟ ᱫᱷᱟᱹᱨᱛᱤ ᱨᱮ ᱪᱮᱫ ᱞᱮᱠᱟᱛᱮ ᱡᱤᱭᱚᱱ ᱠᱷᱮᱢᱟᱣ ᱡᱟᱹᱨᱩᱲ ᱠᱟᱱᱟ, ᱚᱱᱟ ᱞᱟᱹᱜᱤᱫ ᱛᱮ ᱡᱟᱣ ᱦᱤᱞᱳᱜ ᱯᱨᱚᱵᱷᱩ ᱟᱢᱟᱜ ᱠᱟᱛᱷᱟ ᱪᱮᱫ ᱥᱟᱱᱟᱭᱮᱫ ᱞᱮᱭᱟ᱾ ᱯᱨᱚᱵᱷᱩ, ᱜᱚᱲᱚ ᱟᱞᱮ ᱢᱮ᱾ ᱱᱤᱭᱟᱹ ᱦᱩᱰᱤᱧ ᱱᱮᱦᱚᱨ ᱠᱚᱭ ᱡᱚᱝ ᱞᱮ ᱠᱚᱭᱮᱜ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱢᱮᱱ᱾ ᱛᱤᱦᱤᱧ ᱤᱥᱚᱨᱟᱜ ᱠᱟᱛᱷᱟ ᱟᱸᱡᱚᱢ ᱞᱟᱹᱜᱤᱫ ᱛᱮ ᱵᱚᱱ ᱚᱴᱟᱜᱟ ᱵᱟᱭᱵᱮᱞ ᱨᱮᱱᱟᱜ ᱵᱷᱟᱹᱜᱤ ᱥᱚᱢᱵᱟᱫ ᱞᱩᱠ ᱮ ᱚᱞ ᱠᱟᱜ ᱞᱮᱠᱟ, ᱚᱱᱟ ᱨᱮᱭᱟᱜ 14 ᱦᱟᱹᱴᱤᱧ ᱨᱮᱱᱟᱜ 15 ᱠᱟᱹᱞᱤ ᱠᱷᱚᱱ 24 ᱠᱟᱹᱞᱤ ᱦᱟᱹᱵᱤᱡ ᱵᱚᱱ ᱯᱟᱲᱦᱟᱣᱟ᱾ ᱞᱩᱠ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱭᱟᱜ 14 ᱦᱟᱹᱴᱤᱧ ᱟᱨ ᱚᱱᱟ ᱨᱮᱭᱟᱜ 15 ᱠᱟᱹᱞᱤ ᱠᱷᱚᱱ 24 ᱠᱟᱹᱞᱤ ᱦᱟᱹᱵᱤᱡ ᱵᱚᱱ ᱯᱟᱲᱦᱟᱣᱟ᱾ ᱱᱚᱰᱮ ᱠᱷᱚᱡ ᱜᱮ ᱛᱮᱦᱮᱧᱟᱜ ᱥᱴᱟᱰᱤ ᱫᱚ ᱢᱮᱱᱟᱜ ᱛᱟᱵᱚᱱᱟ᱾ ᱟᱫᱚᱧ ᱯᱟᱲᱦᱟᱣᱮᱫ ᱛᱟᱵᱚᱱᱟ, ᱫᱟᱭᱟ ᱠᱟᱛᱮ ᱟᱯᱮ ᱴᱷᱮᱱ ᱡᱩᱫᱤ ᱵᱟᱭᱵᱮᱞ ᱢᱮᱱᱟᱜ ᱠᱷᱟᱡ ᱧᱮᱞ ᱛᱟᱵᱚᱱ ᱯᱮ᱾ ᱱᱚᱰᱮ ᱱᱚᱝᱠᱟ ᱚᱞ ᱠᱟᱱᱟ, ᱟᱫᱚ ᱡᱚᱡᱚᱢ ᱫᱩᱲᱩᱵ ᱟᱠᱟᱱ ᱠᱚ ᱢᱩᱫᱽ ᱨᱮᱱ ᱢᱤᱫ ᱦᱚᱲ ᱫᱚ ᱱᱚᱣᱟ ᱠᱟᱛᱷᱟ ᱟᱸᱡᱚᱢ ᱠᱟᱛᱮ ᱡᱤᱥᱩᱭᱮ ᱢᱮᱛᱟ ᱫᱮᱭᱟ, ᱚᱠᱚᱭ ᱤᱥᱚᱨᱟᱜ ᱨᱟᱡᱽ ᱨᱮ ᱡᱚᱡᱚᱢᱮ ᱫᱩᱲᱩᱵᱚᱜ, ᱩᱱᱤ ᱫᱚᱭ ᱵᱷᱟᱹᱜᱟᱱ ᱜᱮᱭᱟ᱾ ᱡᱤᱥᱩᱭ ᱢᱮᱱ ᱠᱮᱫᱟ, ᱢᱤᱫ ᱦᱚᱲ ᱫᱚ ᱢᱟᱨᱟᱝ ᱚᱠᱚᱡ ᱮ ᱵᱷᱚᱡᱽ ᱠᱮᱫᱟ ᱟᱨ ᱟᱭᱢᱟ ᱦᱚᱲᱮ ᱱᱮᱣᱛᱟ ᱠᱮᱫ ᱠᱚᱣᱟ᱾ ᱟᱫᱚ ᱡᱚᱡᱚᱢ ᱚᱠᱛᱮ ᱦᱩᱭᱮᱱ ᱠᱷᱟᱱ, ᱩᱱᱤ ᱫᱚ ᱟᱡ ᱨᱮᱱ ᱜᱳᱞᱟᱢᱮ ᱠᱩᱞ ᱠᱮᱫᱮ ᱛᱮ ᱱᱮᱣᱛᱟ ᱟᱠᱟᱱ ᱦᱚᱲ ᱠᱚ ᱴᱷᱮᱱᱮ ᱨᱚᱲ ᱜᱚᱫ ᱠᱟᱫᱟ, ᱫᱮᱞᱟ, ᱦᱤᱡᱩᱜ ᱯᱮ, ᱱᱤᱛᱚᱜ ᱫᱚ ᱡᱚᱛᱚᱣᱟᱜ ᱥᱟᱹᱛ ᱟᱠᱟᱱᱟ᱾ ᱢᱮᱱᱠᱷᱟᱱ ᱩᱱᱠᱩ ᱥᱟᱱᱟᱢ ᱠᱚᱜᱮ ᱢᱤᱢᱤᱫ ᱢᱤᱢᱤᱫ ᱛᱮ ᱤᱠᱟᱹ ᱚᱪᱚᱜ ᱠᱚ ᱮᱦᱚᱵ ᱮᱱᱟ᱾ ᱯᱟᱹᱦᱤᱞᱤᱡ ᱫᱚ ᱩᱱᱤ ᱜᱩᱞᱟᱢᱮ ᱢᱮᱛᱟ ᱫᱮᱭᱟ, ᱤᱧ ᱫᱚ ᱛᱷᱚᱲᱟ ᱡᱩᱢᱤᱧ ᱠᱤᱨᱤᱧ ᱟᱠᱟᱫᱟ᱾ ᱤᱧ ᱫᱚ ᱛᱷᱚᱲᱟ ᱡᱩᱢᱤᱧ ᱠᱤᱨᱤᱧ ᱟᱠᱟᱫᱟ᱾ ᱪᱟᱞᱟᱣ ᱠᱟᱛᱮ ᱧᱮᱧᱮᱞ ᱦᱩᱭᱩᱜ ᱛᱤᱧᱟᱹ᱾ ᱚᱱᱟᱛᱮ ᱢᱟ ᱤᱠᱟᱹ ᱠᱟᱹᱧ ᱢᱮ᱾ ᱟᱨ ᱢᱤᱫ ᱦᱚᱲ ᱫᱚᱭ ᱢᱮᱱ ᱠᱮᱫᱟ, ᱤᱧ ᱫᱚ ᱢᱚᱬᱮ ᱟᱨᱟᱬ ᱰᱟᱝᱨᱟᱧ ᱠᱤᱨᱤᱧ ᱟᱠᱟᱫ ᱠᱚᱣᱟ᱾ ᱩᱱᱠᱩ ᱵᱤᱰᱟᱹᱣ ᱠᱚ ᱞᱟᱹᱜᱤᱫ ᱤᱧ ᱪᱟᱞᱟᱜ ᱠᱟᱱᱟ᱾ ᱚᱱᱟᱛᱮ ᱫᱟᱭᱟ ᱠᱟᱛᱮ ᱤᱠᱟᱹ ᱠᱟᱹᱧ ᱢᱮ᱾ ᱮᱴᱟᱜ ᱟᱨ ᱢᱤᱫ ᱦᱚᱲ ᱫᱚᱭ ᱢᱮᱱ ᱠᱮᱫᱟ, ᱵᱟᱹᱦᱩ ᱟᱠᱟᱣᱟᱱᱟᱹᱧ, ᱚᱱᱟᱛᱮ ᱵᱟᱹᱧ ᱥᱮᱱ ᱫᱟᱲᱮᱭᱟᱜ ᱠᱟᱱᱟ᱾ ᱟᱫᱚ ᱩᱱᱤ ᱜᱩᱞᱟᱢ ᱫᱚ ᱨᱩᱣᱟᱹᱲ ᱥᱮᱱ ᱠᱟᱛᱮ ᱟᱡ ᱨᱮᱱ ᱠᱤᱥᱟᱹᱬ ᱡᱚᱛᱚᱣᱟᱜ ᱮ ᱞᱟᱹᱭ ᱟᱫᱮᱭᱟ᱾ ᱚᱱᱟᱛᱮ ᱚᱲᱟᱜ ᱠᱤᱥᱟᱹᱬ ᱫᱚ ᱟᱹᱰᱤ ᱮ ᱨᱟᱸᱜᱟᱣ ᱮᱱᱟ ᱟᱨ ᱟᱡ ᱨᱮᱱ ᱜᱩᱞᱟᱢ ᱮ ᱢᱮᱛᱟ ᱫᱮᱭᱟ, "ᱩᱥᱟᱹᱨᱟ ᱛᱮ ᱱᱟᱜᱽᱨᱟᱦᱟ ᱨᱮᱭᱟᱜ ᱠᱩᱞᱦᱤ ᱠᱚ ᱟᱨ ᱠᱩᱪᱤᱛ ᱦᱚᱨ ᱠᱚᱛᱮ ᱥᱮᱱ ᱦᱚᱫᱚᱜ ᱢᱮ ᱟᱨ ᱨᱮᱸᱜᱮᱡ ᱠᱚ, ᱴᱷᱩᱱᱴᱟᱹ ᱠᱚ, ᱠᱟᱬᱟ ᱠᱚ ᱟᱨ ᱞᱮᱰᱷᱟ ᱠᱚ ᱱᱚᱰᱮ ᱟᱹᱜᱩ ᱠᱚᱢ᱾" ᱟᱨᱮ ᱚᱱᱠᱟ ᱠᱮᱫ ᱠᱷᱟᱱ ᱩᱱᱤ ᱜᱩᱞᱟᱢ ᱫᱚᱭ ᱢᱮᱱ ᱠᱮᱫᱟ, "ᱮ ᱯᱨᱚᱵᱷᱩ, ᱡᱚᱛᱚᱣᱟᱜ ᱫᱚ ᱟᱢᱟᱜ ᱦᱩᱠᱩᱢ ᱞᱮᱠᱟᱜᱮ ᱦᱩᱭ ᱟᱠᱟᱱᱟ, ᱢᱮᱱᱠᱷᱟᱱ ᱡᱟᱭᱜᱟ ᱫᱚ ᱱᱤᱛ ᱦᱚᱸ ᱢᱮᱱᱟᱜ ᱜᱮᱭᱟ᱾" ᱚᱱᱟᱛᱮ ᱠᱤᱥᱟᱹᱬ ᱫᱚ ᱜᱩᱞᱟᱢ ᱮ ᱢᱮᱛᱟ ᱫᱮᱭᱟ, "ᱟᱢ ᱫᱚ ᱱᱟᱜᱽᱨᱟᱦᱟ ᱵᱟᱦᱨᱮ ᱥᱚᱲᱚᱠ ᱠᱚᱛᱮ ᱩᱰᱩᱠ ᱪᱟᱞᱟᱜ ᱢᱮ ᱟᱨ ᱦᱤᱡᱩᱜ ᱞᱟᱹᱜᱤᱫ ᱦᱚᱲ ᱠᱚ ᱡᱚᱨᱢᱚᱴ ᱠᱚᱢ, ᱡᱮᱢᱚᱱ ᱚᱲᱟᱜ ᱫᱚ ᱯᱮᱨᱮᱡᱚᱜ ᱛᱤᱧ᱾ ᱤᱧᱤᱧ ᱢᱮᱛᱟᱯᱮ ᱠᱟᱱᱟ, ᱚᱠᱚᱭ ᱠᱚ ᱱᱮᱣᱛᱟ ᱚᱪᱚ ᱞᱮᱱ, ᱩᱱᱠᱩ ᱚᱠᱚᱭ ᱦᱚᱸ ᱤᱧᱟᱹᱜ ᱱᱚᱣᱟ ᱵᱷᱚᱡᱽ ᱫᱚ ᱵᱟᱠᱚ ᱪᱟᱠᱷᱟ ᱧᱟᱢᱟ᱾" ᱛᱮᱦᱮᱧ ᱚᱠᱟᱴᱟᱜ ᱠᱟᱛᱷᱟ ᱵᱚᱱ ᱟᱸᱡᱚᱢ ᱞᱟᱹᱜᱤᱫ, ᱚᱠᱟᱴᱟᱜ ᱵᱤᱥᱚᱭ ᱠᱟᱱ ᱛᱟᱵᱚᱱ, ᱚᱱᱟ ᱫᱚ ᱠᱟᱱᱟ ᱵᱷᱚᱡᱽ ᱨᱮ ᱪᱮᱫ ᱟᱢᱮᱢ ᱥᱮᱞᱮᱫᱚᱜ ᱠᱟᱱᱟ? ᱪᱮᱫ ᱟᱢ ᱵᱷᱚᱡᱽ ᱨᱮᱢ ᱥᱮᱞᱮᱫᱚᱜ ᱠᱟᱱ ᱜᱮᱭᱟᱢ? ᱪᱮᱫ ᱟᱢ ᱵᱷᱚᱡᱽ ᱨᱮᱢ ᱪᱟᱞᱟᱜ ᱠᱟᱱ ᱜᱮᱭᱟ? ᱯᱨᱚᱵᱷᱩ ᱡᱤᱥᱩ ᱢᱟᱹᱥᱤ ᱫᱚ ᱱᱤᱛᱚᱜ ᱱᱚᱣᱟ ᱚᱠᱛᱮ ᱨᱮ ᱱᱚᱣᱟ ᱵᱟᱰᱟᱭ ᱚᱪᱚ ᱠᱚ ᱞᱟᱹᱜᱤᱫ ᱡᱮ ᱵᱟᱧᱪᱟᱣ ᱫᱚ ᱪᱮᱫ ᱠᱟᱱᱟ, ᱤᱥᱚᱨᱟᱜ ᱢᱮᱫ ᱥᱟᱢᱟᱝ ᱨᱮ ᱵᱟᱧᱪᱟᱣ ᱨᱮᱭᱟᱜ ᱫᱨᱤᱥᱥᱚ, ᱵᱟᱧᱪᱟᱣ ᱨᱮᱭᱟᱜ ᱢᱤᱫᱴᱮᱡ ᱯᱤᱠᱪᱟᱨ ᱫᱚ ᱪᱮᱫ ᱞᱮᱠᱟᱱᱟᱜ ᱠᱟᱱ ᱛᱟᱭᱟ, ᱚᱱᱟᱭ ᱥᱚᱫᱚᱨᱮᱫ ᱠᱟᱱᱟ᱾ ᱱᱚᱣᱟ ᱠᱚ ᱚᱠᱟᱴᱟᱜ ᱵᱚᱱ ᱯᱟᱲᱦᱟᱣ ᱠᱮᱫ, ᱱᱚᱣᱟ ᱠᱚ ᱠᱟᱛᱷᱟ ᱨᱮ ᱵᱚᱱ ᱵᱟᱰᱟᱭ ᱧᱟᱢ ᱫᱟᱲᱮᱭᱟᱜᱼᱟ ᱡᱮ ᱡᱤᱥᱩ ᱢᱟᱹᱥᱤ ᱱᱚᱣᱟ ᱢᱮᱱ ᱦᱚᱪᱚᱭᱮᱫᱟ ᱡᱮ ᱵᱟᱧᱪᱟᱣ ᱫᱚ ᱢᱤᱫᱴᱮᱡ ᱵᱷᱚᱡᱽ ᱞᱮᱠᱟᱱᱟᱜ ᱠᱟᱱᱟ᱾ ᱛᱮᱦᱮᱧᱟᱜ ᱡᱩᱜᱽ ᱨᱮ ᱟᱹᱰᱤ ᱩᱛᱟᱹᱨ ᱚᱱᱠᱟᱱ ᱤᱥᱟᱹᱭ ᱠᱚ ᱢᱮᱱᱟᱜ ᱵᱚᱱᱟ, ᱚᱠᱚᱭ ᱫᱚ ᱵᱟᱧᱪᱟᱣ ᱵᱟᱵᱚᱛ ᱨᱮ ᱥᱮ ᱢᱤᱫᱴᱮᱡ ᱵᱷᱚᱠᱛᱤ ᱡᱤᱭᱚᱱ ᱠᱷᱮᱢᱟᱣ ᱵᱟᱵᱚᱛ ᱨᱮ ᱛᱤᱨᱮᱵᱚᱱ ᱦᱩᱫᱤᱥ ᱫᱟ, ᱟᱫᱚᱢ ᱚᱠᱛᱮ ᱨᱮ ᱯᱟᱥᱮᱡ ᱱᱚᱣᱟ ᱫᱚ ᱱᱚᱝᱠᱟ ᱵᱩᱡᱷᱟᱹᱜ ᱠᱟᱱᱟ ᱡᱮ ᱢᱤᱫᱴᱮᱡ ᱚᱱᱠᱟᱱᱟᱜ ᱡᱟᱭᱜᱟ ᱨᱮ ᱚᱠᱟ ᱴᱷᱮᱡ ᱫᱚ ᱡᱟᱦᱟᱸᱭ ᱦᱚᱲᱮ ᱵᱮᱸᱰᱟᱣᱱᱟᱭ ᱟᱨ ᱚᱸᱰᱮ ᱵᱚᱱ ᱥᱮᱞᱮᱫ ᱠᱟᱱᱟ ᱟᱨ ᱚᱸᱰᱮ ᱛᱚᱯᱟ ᱴᱷᱮᱡ ᱵᱚᱱ ᱪᱟᱞᱟᱜ ᱠᱟᱱ ᱞᱮᱠᱟ ᱟᱫᱚᱢ ᱦᱚᱲ ᱚᱱᱠᱟ ᱵᱚᱱ ᱵᱩᱡᱷᱟᱹᱣᱮᱫ ᱠᱟᱱᱟ᱾ ᱪᱮᱫᱟᱜ ᱱᱚᱣᱟᱧ ᱢᱮᱱ ᱦᱚᱪᱚᱭᱮᱫᱟ? ᱮᱱᱛᱮ ᱵᱟᱧᱪᱟᱣ ᱵᱟᱵᱚᱛ ᱨᱮ ᱟᱭᱢᱟ ᱦᱚᱲᱟᱜ ᱦᱩᱫᱤᱥ ᱨᱮ ᱱᱚᱝᱠᱟ ᱦᱮᱱᱟᱜᱼᱟ ᱡᱮ ᱱᱚᱣᱟ ᱫᱚ ᱢᱤᱫᱴᱮᱱ ᱨᱟᱹᱥᱠᱟᱹ ᱨᱮᱱᱟᱜ ᱠᱟᱛᱷᱟ ᱫᱚ ᱵᱟᱝ ᱠᱟᱱᱟ᱾ ᱵᱤᱪᱠᱚᱢ ᱱᱚᱣᱟ ᱞᱟᱹᱜᱤᱫ ᱛᱮᱫᱚ ᱟᱹᱰᱤ ᱥᱤᱨᱤᱭᱟᱥ ᱛᱟᱦᱮᱱ ᱦᱩᱭᱩᱜᱼᱟ, ᱟᱹᱰᱤ ᱜᱟᱢᱵᱷᱤᱨ ᱛᱟᱦᱮᱱ ᱦᱩᱭᱩᱜ ᱛᱟᱞᱮᱭᱟ᱾ ᱟᱨ ᱟᱭᱢᱟ ᱩᱛᱟᱹᱨ, ᱟᱭᱢᱟ ᱨᱚᱠᱚᱢᱟᱜ ᱦᱩᱫᱤᱥ ᱵᱩᱫᱤᱥ ᱠᱚ ᱢᱮᱱᱟᱜᱼᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱟᱵᱚᱭ ᱢᱮᱛᱟ ᱵᱚᱱ ᱠᱟᱱᱟ ᱡᱮ ᱡᱟᱦᱟᱸᱭ ᱦᱚᱲ ᱛᱤᱨᱮ ᱯᱨᱚᱵᱷᱩ ᱡᱤᱥᱩ ᱢᱟᱹᱥᱤ ᱴᱷᱮᱱ ᱦᱤᱡᱩᱜ ᱠᱟᱱ ᱠᱷᱟᱡ, ᱛᱚᱵᱮ ᱫᱚ ᱩᱱᱤ ᱫᱚ ᱢᱤᱫᱴᱮᱡ ᱵᱷᱚᱡᱽ ᱨᱮ ᱪᱟᱞᱟᱜ ᱠᱟᱱᱟ ᱟᱨ ᱩᱱᱤ ᱫᱚ ᱢᱤᱫᱴᱮᱡ ᱦᱚᱲ ᱛᱚᱯᱟ ᱴᱷᱮᱡ ᱫᱚ ᱵᱟᱭ ᱪᱟᱞᱟᱜ ᱠᱟᱱᱟ, ᱵᱤᱪᱠᱚᱢ ᱢᱤᱫᱴᱮᱡ ᱟᱹᱰᱤ ᱢᱟᱨᱟᱝ ᱵᱷᱚᱡᱽ ᱨᱮ ᱥᱮᱞᱮᱫᱚᱜ ᱠᱟᱱᱟ᱾ ᱚᱱᱮ ᱚᱱᱟ ᱡᱤᱱᱤᱥ ᱵᱟᱰᱟᱭ ᱦᱚᱪᱚ ᱵᱚᱱ ᱠᱟᱱᱟ᱾ ᱟᱵᱚ ᱥᱟᱱᱟᱢ ᱦᱚᱲ ᱜᱮ ᱯᱟᱥᱮᱡ ᱡᱩᱫᱟᱹ ᱡᱩᱫᱟᱹ ᱵᱷᱚᱡᱽ ᱠᱚᱨᱮ ᱵᱚᱱ ᱥᱮᱞᱮᱫ ᱵᱟᱲᱟ ᱟᱠᱟᱱ ᱜᱮᱭᱟ᱾ ᱵᱟᱯᱞᱟ ᱵᱷᱚᱡᱽ ᱥᱮ ᱡᱟᱱᱟᱢ ᱫᱤᱱ ᱨᱮᱭᱟᱜ ᱵᱷᱚᱡᱽ ᱥᱮ ᱟᱹᱰᱤ ᱩᱛᱟᱹᱨ ᱚᱱᱠᱟᱱᱟᱜ ᱵᱷᱚᱡᱽ ᱨᱮᱭᱟᱜ ᱠᱟᱨᱭᱚᱠᱨᱚᱢ ᱟᱵᱚᱣᱟᱜ ᱥᱚᱢᱟᱡᱽ ᱨᱮᱵᱚᱱ ᱧᱮᱞ ᱵᱟᱲᱟ ᱟᱠᱟᱫᱟ, ᱚᱱᱟ ᱠᱚᱨᱮ ᱵᱚᱱ ᱡᱟᱹᱨᱩᱲ ᱵᱚᱱ ᱥᱮᱞᱮᱫ ᱠᱟᱫᱟ᱾ ᱢᱮᱱᱠᱷᱟᱱ ᱡᱤᱥᱩ ᱢᱟᱹᱥᱤᱭᱟᱜ ᱵᱷᱚᱡᱽ ᱨᱮᱵᱚᱱ ᱥᱮᱞᱮᱫ ᱞᱮᱱᱠᱷᱟᱱ ᱚᱸᱰᱮᱱᱟᱜ ᱡᱚᱢᱟᱜ ᱡᱤᱱᱤᱥ ᱠᱚᱫᱚ ᱪᱮᱫ ᱪᱮᱫ ᱠᱚ ᱛᱟᱦᱮᱱᱟ? ᱢᱮᱛᱟᱜ ᱢᱮ, ᱵᱟᱧᱪᱟᱣ ᱫᱚ ᱢᱤᱫᱴᱮᱡ ᱵᱷᱚᱡᱽ ᱞᱮᱠᱟᱛᱮ ᱡᱤᱥᱩ ᱢᱟᱹᱥᱤ ᱟᱵᱚᱭ ᱩᱫᱩᱜ ᱟᱵᱚᱱ ᱠᱟᱱᱟ᱾ ᱟᱨ ᱩᱱᱤᱭᱟᱜ ᱡᱩᱫᱤ ᱵᱷᱚᱡᱽ ᱨᱮᱭᱟᱜ ᱴᱮᱵᱚᱞ ᱨᱮ ᱵᱷᱳᱡᱽ ᱨᱮᱭᱟᱜ ᱡᱟᱭᱜᱟ ᱨᱮᱵᱚᱱ ᱥᱮᱞᱮᱫ ᱞᱮᱱᱠᱷᱟᱱ, ᱯᱟᱥᱮᱡ ᱚᱸᱰᱮ ᱫᱚ ᱧᱮᱞ ᱧᱟᱢᱚᱜᱼᱟ ᱡᱮ ᱚᱠᱟᱴᱟᱜ ᱡᱚᱡᱚᱢᱟᱜ ᱦᱮᱱᱟᱜᱼᱟ, ᱚᱱᱟ ᱫᱚ ᱯᱟᱥᱮᱡ ᱪᱮᱫ ᱠᱟᱱᱟ? ᱤᱠᱟᱹ᱾ ᱟᱭᱢᱟ ᱞᱮᱠᱟᱱᱟᱜ ᱰᱤᱥ ᱚᱠᱟᱴᱟᱜ ᱛᱟᱦᱮᱱ ᱠᱟᱱᱟ, ᱡᱚᱡᱚᱢ ᱡᱤᱱᱤᱥ ᱚᱠᱟᱴᱟᱜ ᱠᱟᱱᱟ, ᱩᱱᱤᱭᱟᱜ ᱴᱮᱵᱚᱞ ᱨᱮᱫᱚ ᱵᱟᱧᱪᱟᱣ ᱢᱤᱫᱴᱮᱡ ᱵᱷᱳᱡᱽ ᱞᱮᱠᱟ ᱠᱟᱱ ᱠᱷᱟᱡ, ᱛᱚᱵᱮ ᱚᱸᱰᱮ ᱫᱚ ᱤᱠᱟᱹ ᱟᱹᱰᱤ ᱢᱟᱨᱟᱝ ᱚᱸᱰᱮ ᱢᱤᱫᱴᱮᱡ ᱡᱚᱡᱚᱢ ᱡᱤᱱᱤᱥ ᱢᱮᱱ ᱛᱮᱵᱚᱱ ᱧᱮᱞ ᱫᱟᱲᱮᱭᱟᱜᱼᱟ᱾ ᱮᱠᱮᱱ ᱤᱱᱟᱹ ᱢᱚᱛᱚ ᱫᱚ ᱵᱟᱝ, ᱢᱮᱱᱠᱷᱟᱱ ᱚᱸᱰᱮ ᱡᱩᱫᱟᱹ ᱡᱩᱫᱟᱹ ᱴᱨᱮ ᱨᱮ, ᱡᱩᱫᱟᱹ ᱡᱩᱫᱟᱹ ᱜᱟᱢᱞᱟ ᱨᱮ ᱡᱚᱢᱟᱜ ᱡᱤᱱᱤᱥ ᱚᱠᱟᱴᱟᱜ ᱛᱟᱦᱮᱱᱟ, ᱚᱸᱰᱮ ᱫᱚ ᱯᱟᱥᱮ ᱵᱚᱱ ᱧᱟᱢ ᱫᱟᱲᱮᱭᱟᱜᱼᱟ ᱫᱟᱭᱟ ᱪᱮᱛᱟᱱ ᱫᱟᱭᱟ, ᱥᱩᱞᱩᱠ᱾ ᱚᱸᱰᱮ ᱯᱟᱥᱮ ᱚᱠᱟ ᱴᱷᱮᱡ ᱥᱟᱞᱟᱫ ᱫᱚᱦᱚ ᱡᱟᱹᱨᱩᱲ ᱠᱟᱱᱟ, ᱯᱟᱥᱮ ᱚᱱᱟ ᱥᱟᱞᱟᱫ ᱫᱚᱵᱚᱱ ᱢᱮᱱ ᱫᱟᱲᱮᱭᱟᱜᱼᱟ ᱢᱤᱫᱴᱮᱡ ᱥᱩᱞᱩᱠ ᱨᱮᱭᱟᱜ ᱡᱤᱱᱤᱥ ᱚᱸᱰᱮ ᱦᱮᱱᱟᱜᱼᱟ᱾ ᱤᱥᱚᱨᱟᱜ ᱚᱠᱟᱴᱟᱜ ᱢᱤᱫᱴᱮᱡ ᱟᱹᱰᱤ ᱥᱚᱱᱚᱛ ᱫᱩᱞᱟᱹᱲ ᱠᱟᱱᱟ, ᱚᱱᱟ ᱚᱸᱰᱮ ᱵᱚᱱ ᱧᱮᱞ ᱧᱟᱢ ᱫᱟᱲᱮᱭᱟᱜᱼᱟ᱾ ᱛᱤᱦᱤᱧ ᱚᱠᱟᱴᱟᱜ ᱯᱷᱮᱱ ᱠᱟᱛᱷᱟ ᱱᱚᱰᱮ ᱵᱚᱱ ᱯᱟᱲᱦᱟᱣ ᱮᱫᱟ, ᱢᱟᱨᱟᱝ ᱵᱷᱳᱡᱽ ᱨᱮᱭᱟᱜ ᱯᱷᱮᱱ, ᱱᱚᱰᱮ ᱵᱚᱱ ᱪᱮᱫ ᱫᱟᱲᱮᱭᱟᱜᱼᱟ ᱡᱮ ᱯᱨᱚᱵᱷᱩ ᱡᱤᱥᱩ ᱢᱟᱹᱥᱤ ᱟᱵᱚᱭ ᱦᱚᱦᱚ ᱵᱚᱱ ᱠᱟᱱᱟ ᱟᱨ ᱢᱮᱛᱟ ᱵᱚᱱ ᱠᱟᱱᱟ, ᱪᱮᱫ ᱟᱢ ᱵᱷᱳᱡᱽ ᱨᱮᱢ ᱥᱮᱞᱮᱫᱚᱜ ᱠᱟᱱ ᱜᱮᱭᱟᱢ? ᱪᱮᱫ ᱟᱢ ᱵᱷᱳᱡᱽ ᱨᱮᱢ ᱪᱟᱞᱟᱜ ᱠᱟᱱ ᱜᱮᱭᱟ, ᱚᱠᱟᱴᱟᱜ ᱵᱷᱳᱡᱽ ᱫᱚ ᱤᱥᱥᱚᱨᱮ ᱱᱮᱰᱟᱣ ᱟᱠᱟᱫᱟ, ᱤᱥᱥᱚᱨᱮ ᱴᱷᱤᱠ ᱠᱟᱫᱟ? ᱡᱚᱛᱚ ᱠᱷᱚᱱ ᱯᱟᱹᱦᱤᱞ ᱨᱮ ᱱᱚᱰᱮ ᱢᱤᱫᱴᱮᱡ ᱠᱟᱛᱷᱟ ᱵᱚᱱ ᱧᱮᱞ ᱫᱟᱲᱮᱭᱟᱜᱼᱟ, ᱵᱷᱳᱡᱽ ᱫᱚ, ᱵᱷᱳᱡᱽ ᱨᱮ ᱱᱮᱣᱛᱟ ᱵᱚᱱ ᱧᱟᱢ ᱟᱠᱟᱫᱟ, ᱥᱮ ᱵᱷᱳᱡᱽ ᱨᱮᱫᱚ ᱱᱮᱣᱛᱟ ᱨᱮᱭᱟᱜ ᱟᱹᱰᱤ ᱢᱟᱨᱟᱝ ᱠᱟᱹᱢᱤ ᱦᱮᱱᱟᱜᱼᱟ᱾ 17 ᱠᱟᱹᱞᱤ ᱵᱚᱱ ᱯᱟᱲᱦᱟᱣ ᱞᱮᱠᱷᱟᱱ ᱚᱸᱰᱮ ᱚᱞ ᱠᱟᱱᱟ, ᱟᱫᱚ ᱡᱚᱡᱚᱢ ᱚᱠᱛᱮ ᱦᱩᱭᱮᱱ ᱠᱷᱟᱱ ᱩᱱᱤ ᱫᱚ ᱟᱡ ᱨᱮᱱ ᱜᱩᱞᱟᱢᱮ ᱠᱩᱞ ᱠᱮᱫᱮ ᱛᱮ ᱱᱮᱣᱛᱟ ᱟᱠᱟᱱ ᱦᱚᱲ ᱠᱚ ᱴᱷᱮᱱᱮ ᱨᱚᱲ ᱜᱚᱫ ᱠᱟᱫᱟ᱾ ᱱᱮᱣᱛᱟ ᱠᱚ ᱧᱟᱢ ᱞᱮᱫᱟ᱾ ᱢᱮᱱ ᱟᱠᱚ, ᱟᱹᱰᱤ ᱫᱤᱱ ᱫᱚ, ᱥᱮ ᱱᱮᱛᱟᱨ ᱦᱚᱸ ᱯᱟᱥᱮᱡ ᱚᱱᱠᱟᱱᱟᱜ ᱦᱮᱣᱟ ᱟᱵᱚ ᱴᱷᱮᱡ ᱢᱮᱱᱟᱜ ᱜᱮᱭᱟ᱾ ᱟᱹᱰᱤ ᱫᱤᱱ ᱫᱚ ᱱᱚᱝᱠᱟ ᱛᱟᱦᱮᱸ ᱠᱟᱱᱟ ᱡᱮ ᱡᱟᱦᱟᱱᱟᱜ ᱢᱤᱫᱴᱮᱡ ᱵᱷᱳᱡᱽ ᱡᱩᱫᱤ ᱡᱟᱦᱟᱸᱭ ᱦᱚᱲᱮ ᱥᱟᱯᱲᱟᱣᱮᱫ ᱠᱟᱱ ᱠᱷᱟᱡ, ᱡᱟᱦᱟᱸᱭ ᱢᱟᱹᱞᱤᱠ, ᱡᱟᱦᱟᱱᱟᱜ ᱯᱷᱟᱝᱥᱚᱱ ᱦᱩᱭᱩᱜ ᱠᱟᱱᱟ, ᱡᱟᱦᱟᱱᱟᱜ ᱠᱟᱨᱭᱚᱠᱨᱚᱢ ᱦᱩᱭᱩᱜ ᱠᱟᱱᱟ, ᱟᱫᱚ ᱵᱷᱳᱡᱽ ᱡᱩᱫᱤ ᱮ ᱥᱟᱯᱲᱟᱣᱮᱫ ᱠᱟᱱ ᱠᱷᱟᱡ, ᱛᱚᱵᱮ ᱫᱚ ᱚᱱᱟ ᱞᱟᱹᱜᱤᱫ ᱛᱮ ᱛᱤᱱᱟᱹᱜ ᱦᱚᱲ ᱠᱚ ᱦᱤᱡᱩᱜᱼᱟ, ᱚᱠᱚᱭ ᱠᱚᱠᱚ ᱦᱤᱡᱩᱜᱼᱟ, ᱚᱱᱟ ᱞᱟᱹᱜᱤᱫ ᱛᱮ ᱩᱱᱤ ᱫᱚ ᱢᱤᱫ ᱦᱟᱯᱛᱟ ᱞᱟᱦᱟ ᱥᱮ ᱢᱮᱛᱟᱜ ᱢᱮ ᱢᱤᱫ ᱢᱟᱹᱦᱱᱟᱹ ᱞᱟᱦᱟ, ᱟᱫᱚᱢ ᱵᱷᱚᱡᱽ ᱨᱮᱫᱚ ᱯᱟᱥᱮ ᱯᱮ ᱯᱩᱱ ᱢᱟᱹᱦᱱᱟᱹ ᱞᱟᱦᱟᱨᱮ ᱱᱮᱣᱛᱟ ᱠᱚ ᱠᱩᱞᱮᱫ ᱠᱟᱱ ᱛᱟᱦᱮᱱᱟ᱾ ᱟᱨ ᱡᱟᱦᱟᱸᱭ ᱱᱮᱣᱛᱟ ᱠᱚ ᱧᱟᱢ ᱟᱠᱟᱫ, ᱩᱱᱠᱩᱣᱟᱜ ᱡᱤᱢᱢᱮᱫᱟᱨᱤ ᱠᱟᱱᱟ ᱡᱮ ᱛᱤᱨᱮ ᱱᱮᱣᱛᱟ ᱠᱚ ᱧᱟᱢᱟ, ᱛᱩᱨᱟᱹᱱᱛ ᱜᱮ ᱩᱱ ᱚᱠᱛᱮ ᱨᱮᱜᱮ ᱡᱟᱦᱟᱸ ᱞᱮᱠᱟ ᱛᱮᱜᱮ, ᱪᱟᱦᱮ ᱫᱚ ᱪᱤᱴᱷᱤ ᱚᱞ ᱠᱟᱛᱮ, ᱪᱟᱦᱮ ᱫᱚ ᱡᱟᱦᱟᱸ ᱞᱮᱠᱟ ᱛᱮᱜᱮ ᱱᱚᱣᱟ ᱠᱚ ᱥᱚᱫᱚᱨᱟ ᱡᱮ ᱦᱮᱸ, ᱟᱢ ᱚᱠᱟᱴᱟᱜ ᱱᱮᱣᱛᱟᱢ ᱠᱩᱞ ᱟᱠᱟᱫᱤᱧ, ᱚᱱᱟ ᱱᱮᱣᱛᱟ ᱫᱚᱧ ᱟᱛᱟᱝᱮᱫ ᱠᱟᱱᱟ ᱟᱨ ᱤᱧ ᱫᱚᱧ ᱥᱮᱞᱮᱫᱚᱜᱼᱟ᱾ ᱥᱮ ᱡᱩᱫᱤ ᱵᱟᱭ ᱥᱮᱞᱮᱫ ᱫᱟᱲᱮᱭᱟᱜ ᱠᱷᱟᱡ, ᱡᱟᱦᱟᱱᱟᱜ ᱪᱤᱴᱷᱤ ᱨᱮ ᱚᱞ ᱠᱟᱛᱮ ᱱᱚᱣᱟ ᱦᱚᱸ ᱥᱚᱫᱚᱨᱟᱭ ᱡᱮ ᱤᱧ ᱫᱚ ᱛᱷᱚᱲᱟ ᱵᱷᱤᱲ ᱵᱷᱟᱲ ᱨᱮᱧ ᱛᱟᱦᱮᱱᱟ, ᱟᱹᱰᱤ ᱡᱟᱹᱨᱩᱲ ᱠᱟᱹᱢᱤ ᱨᱮᱧ ᱛᱟᱦᱮᱱᱟ, ᱚᱱᱟ ᱤᱭᱟᱹᱛᱮ ᱤᱧ ᱫᱚ ᱵᱟᱹᱧ ᱥᱮᱞᱮᱫ ᱫᱟᱲᱮᱭᱟᱜᱼᱟ᱾ ᱟᱫᱚ ᱱᱚᱰᱮ ᱫᱚ ᱱᱚᱝᱠᱟ ᱫᱚᱥᱟ ᱦᱮᱱᱟᱜᱼᱟ ᱡᱮ ᱥᱟᱱᱟᱢ ᱦᱚᱲ ᱜᱮ ᱱᱮᱣᱛᱟ ᱫᱚᱠᱚ ᱟᱛᱟᱝ ᱠᱟᱫᱟ᱾ ᱩᱱᱠᱩ ᱫᱚᱠᱚ ᱢᱮᱱ ᱞᱮᱫᱟ, ᱠᱟᱹᱢᱤᱭᱟᱹ ᱠᱚ ᱦᱚᱛᱮᱛᱮ ᱚᱠᱟᱴᱟᱜ ᱱᱮᱣᱛᱟ ᱠᱚ ᱧᱟᱢ ᱞᱮᱫ, ᱩᱱᱠᱩ ᱫᱚᱠᱚ ᱥᱚᱫᱚᱨ ᱞᱮᱫᱟ, "ᱦᱮᱸ, ᱟᱞᱮ ᱫᱚᱞᱮ ᱛᱟᱦᱮᱱ ᱜᱮᱭᱟ, ᱟᱞᱮ ᱫᱚᱞᱮ ᱪᱟᱞᱟᱜ ᱜᱮᱭᱟ ᱱᱟᱦᱟᱜ ᱵᱷᱚᱡᱽ ᱨᱮ᱾" ᱟᱫᱚ ᱚᱱᱟ ᱱᱮᱣᱛᱟ ᱵᱟᱵᱚᱛ ᱨᱮ ᱢᱤᱫ ᱵᱟᱨ ᱠᱟᱛᱷᱟ ᱪᱮᱫ ᱞᱟᱹᱜᱤᱫ ᱵᱚᱱ ᱠᱩᱨᱩᱢᱩᱴᱩᱭᱟ᱾ ᱱᱚᱰᱮ ᱡᱩᱫᱤ ᱵᱚᱱ ᱯᱟᱲᱦᱟᱣ ᱞᱮᱠᱷᱟᱱ, ᱵᱟᱰᱟᱭ ᱧᱟᱢ ᱫᱟᱵᱚᱱ ᱡᱮ ᱛᱤᱨᱮ ᱱᱮᱣᱛᱟ ᱵᱟᱵᱚᱛ ᱨᱮᱵᱚᱱ ᱟᱸᱡᱚᱢ ᱞᱮᱠᱷᱟᱱ ᱪᱮᱫ ᱞᱮᱠᱟᱱᱟᱜ ᱱᱮᱣᱛᱟ ᱛᱟᱦᱮᱸ ᱠᱟᱱᱟ? ᱯᱟᱹᱦᱤᱞ ᱡᱤᱱᱤᱥ ᱵᱚᱱ ᱵᱟᱰᱟᱭ ᱞᱮᱠᱷᱟᱱ, ᱱᱚᱣᱟ ᱱᱮᱣᱛᱟ ᱫᱚ ᱟᱹᱰᱤ ᱥᱟᱫᱷᱟᱨᱚᱱ ᱛᱟᱦᱮᱸ ᱠᱟᱱᱟ᱾ ᱱᱚᱣᱟ ᱱᱮᱣᱛᱟ ᱫᱚ ᱟᱹᱰᱤ ᱥᱟᱫᱷᱟᱨᱚᱱ ᱛᱟᱦᱮᱸ ᱠᱟᱱᱟ᱾ ᱢᱮᱛᱟᱜ ᱢᱮ, ᱡᱟᱦᱟᱱ ᱢᱩᱥᱠᱤᱞ ᱫᱚ ᱵᱟᱝ ᱛᱟᱦᱮᱸ ᱠᱟᱱᱟ ᱡᱮ ᱵᱟᱠᱚ ᱪᱟᱞᱟᱣ ᱫᱟᱲᱮᱭᱟᱜ ᱠᱚᱣᱟ᱾ ᱱᱚᱰᱮ ᱵᱚᱱ ᱯᱟᱲᱦᱟᱣ ᱞᱮᱠᱷᱟᱡ ᱚᱞ ᱠᱟᱱᱟ ᱡᱮ ᱛᱤᱨᱮ ᱡᱚᱡᱚᱢ ᱚᱠᱛᱮ ᱦᱩᱭᱮᱱ ᱠᱷᱟᱱ, ᱱᱚᱰᱮ ᱢᱮᱱ ᱠᱮᱫᱟᱭ, "ᱫᱮᱞᱟ ᱦᱤᱡᱩᱜ ᱯᱮ, ᱢᱟ ᱫᱮᱞᱟ ᱦᱤᱡᱩᱜ ᱯᱮ᱾" ᱯᱟᱥᱮᱡ ᱵᱟᱭᱵᱮᱞ ᱨᱮ ᱱᱚᱣᱟ ᱱᱚᱝᱠᱟᱱᱟᱜ ᱱᱮᱣᱛᱟ ᱫᱚ ᱡᱚᱛᱚ ᱠᱷᱚᱡ ᱢᱟᱨᱟᱝ ᱱᱮᱣᱛᱟ ᱠᱟᱱᱟ᱾ ᱟᱹᱰᱤ ᱫᱤᱱ ᱨᱮ ᱛᱤᱨᱮ ᱵᱚᱱ ᱯᱟᱲᱦᱟᱣ ᱮᱫᱟ, ᱢᱟᱨᱮ ᱱᱤᱭᱚᱢ ᱨᱮ, ᱰᱩᱵᱟᱹ ᱫᱟᱜ ᱛᱤᱨᱮ ᱦᱮᱡ ᱞᱮᱱᱟ, ᱩᱱ ᱚᱠᱛᱮ ᱨᱮ ᱱᱳᱦᱟ ᱴᱷᱮᱡ ᱱᱚᱣᱟ ᱱᱮᱣᱛᱟ ᱛᱟᱦᱮᱸ ᱠᱟᱱᱟ, ᱚᱠᱟᱴᱟᱜ ᱫᱚ ᱦᱚᱲ ᱠᱚ ᱞᱟᱹᱜᱤᱫ ᱢᱮᱱ ᱞᱮᱫᱟ, "ᱢᱟ ᱦᱤᱡᱩᱜ ᱯᱮ, ᱫᱮᱞᱟ, ᱰᱩᱵᱟᱹ ᱫᱟᱜ ᱦᱤᱡᱩᱜ ᱞᱟᱹᱜᱤᱫ, ᱫᱮᱞᱟ ᱤᱧ ᱴᱷᱮᱱ ᱦᱤᱡᱩᱜ ᱯᱮ, ᱱᱚᱣᱟ ᱞᱟᱹᱣᱠᱟᱹ ᱨᱮ ᱦᱤᱡᱩᱜ ᱯᱮ᱾" ᱡᱩᱫᱤ ᱵᱚᱱ ᱯᱟᱲᱦᱟᱣ ᱞᱮᱠᱷᱟᱱ ᱱᱟᱵᱤ ᱠᱚᱣᱟᱜ ᱯᱩᱛᱷᱤ ᱡᱩᱫᱤ ᱵᱚᱱ ᱧᱮᱞ ᱞᱮᱠᱷᱟᱱ, ᱭᱮᱥᱟᱭᱟ ᱱᱟᱵᱤ ᱨᱮᱭᱟᱜ ᱯᱩᱛᱷᱤ ᱟᱨ ᱡᱮᱥᱟᱭᱟ ᱱᱟᱵᱤ ᱨᱮᱭᱟᱜ ᱯᱩᱛᱷᱤ, ᱚᱱᱟ ᱨᱮᱭᱟᱜ ᱯᱟᱹᱦᱤᱞ ᱦᱟᱹᱴᱤᱧ ᱨᱮ, ᱟᱨ ᱚᱸᱰᱮ ᱢᱤᱫᱴᱮᱡ ᱟᱹᱰᱤ ᱢᱚᱡᱽ ᱵᱚᱱ ᱯᱟᱲᱦᱟᱣ ᱧᱟᱢ ᱮᱫᱟ᱾ ᱱᱚᱰᱮ ᱢᱮᱱ ᱦᱚᱪᱚᱭᱮᱫᱟ, ᱯᱨᱚᱵᱷᱩ ᱤᱥᱥᱚᱨ ᱫᱚ ᱟᱨᱦᱚᱸᱭ ᱢᱮᱱ ᱮᱫᱟ, ᱯᱟᱹᱦᱤᱞ ᱦᱟᱹᱴᱤᱧ ᱨᱮᱭᱟᱜ 18 ᱠᱟᱹᱞᱤ ᱨᱮ, ᱡᱮᱥᱟᱭᱟ ᱱᱟᱵᱤ ᱨᱮᱭᱟᱜ ᱯᱩᱛᱷᱤ, ᱯᱟᱹᱦᱤᱞ ᱦᱟᱹᱴᱤᱧ, 18 ᱠᱟᱹᱞᱤ ᱨᱮ, ᱯᱨᱚᱵᱷᱩ ᱤᱥᱥᱚᱨ ᱫᱚ ᱟᱨᱦᱚᱸᱭ ᱢᱮᱱ ᱮᱫᱟ, "ᱫᱮᱞᱟ ᱦᱤᱡᱩᱜ ᱯᱮ, ᱱᱤᱛᱚᱜ ᱵᱚᱱ ᱜᱟᱞᱢᱟᱨᱟᱣᱟ᱾ ᱯᱷᱟᱱᱰᱟᱣ ᱞᱟᱹᱜᱤᱫ, ᱮᱱᱛᱮ ᱟᱯᱮᱭᱟᱜ ᱥᱟᱱᱟᱢ ᱠᱟᱹᱭ ᱠᱚ ᱥᱤᱸᱫᱩᱨ ᱞᱮᱠᱟ ᱟᱨᱟᱜ ᱟᱠᱟᱱ ᱨᱮᱦᱚᱸ, ᱮᱱᱦᱚᱸ ᱚᱱᱟ ᱫᱚ ᱦᱤᱢ ᱞᱮᱠᱟ ᱯᱚᱸᱰᱚᱜᱼᱟ᱾" ᱪᱮᱫ ᱢᱮᱱ ᱦᱚᱪᱚᱭᱮᱫᱟ? ᱱᱟᱵᱤ ᱦᱚᱛᱮᱛᱮ ᱱᱚᱣᱟ ᱱᱮᱦᱚᱨ, ᱱᱚᱣᱟ ᱱᱮᱣᱛᱟ ᱥᱚᱫᱚᱨ ᱞᱮᱱᱟ᱾ ᱚᱱᱟ ᱟᱹᱰᱤ ᱵᱤᱥᱛᱟᱨ ᱨᱮᱫᱚ ᱵᱟᱵᱚᱱ ᱪᱟᱞᱟᱜ ᱠᱟᱱᱟ, ᱢᱮᱱᱠᱷᱟᱱ ᱱᱚᱣᱟ ᱱᱮᱣᱛᱟ ᱫᱚ ᱫᱮᱞᱟ ᱚᱠᱟᱴᱟᱜ ᱛᱟᱦᱮᱸ ᱠᱟᱱᱟ, ᱫᱮᱞᱟ ᱦᱤᱡᱩᱜ ᱯᱮ, ᱱᱚᱣᱟ ᱫᱚ ᱟᱹᱰᱤ ᱥᱚᱨᱚᱞ ᱛᱟᱦᱮᱸ ᱠᱟᱱᱟ, ᱟᱹᱰᱤ ᱥᱟᱫᱷᱟᱨᱚᱱ ᱱᱮᱣᱛᱟ ᱛᱟᱦᱮᱸ ᱠᱟᱱᱟ᱾ ᱡᱟᱦᱟᱸᱭ ᱜᱮᱠᱚ ᱦᱮᱡ ᱫᱟᱲᱮ ᱠᱚᱣᱟ᱾ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ ᱟᱨ ᱚᱱᱟ ᱨᱮᱭᱟᱜ ᱵᱚᱱ ᱯᱟᱲᱦᱟᱣ ᱞᱮᱠᱷᱟᱱ 11 ᱦᱟᱹᱴᱤᱧ, ᱢᱟᱛᱷᱟᱭ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱭᱟᱜ 11 ᱦᱟᱹᱴᱤᱧ ᱟᱨ ᱚᱱᱟ ᱨᱮᱭᱟᱜ 28 ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱢᱮᱱᱮᱫ ᱠᱟᱱᱟ, "ᱟᱯᱮ ᱚᱠᱚᱭ ᱫᱚ ᱞᱟᱸᱜᱟ ᱟᱨ ᱵᱚᱡᱷᱟ ᱛᱮᱯᱮ ᱛᱮᱱ ᱟᱠᱟᱱ, ᱫᱮᱞᱟ ᱤᱧ ᱴᱷᱮᱱ ᱦᱤᱡᱩᱜ ᱯᱮ᱾" ᱟᱨ ᱢᱤᱫ ᱫᱚᱢ, ᱯᱨᱚᱵᱷᱩ ᱡᱤᱥᱩ ᱢᱟᱹᱥᱤ ᱟᱡ ᱜᱮ ᱱᱚᱝᱠᱟᱱᱟᱜ ᱱᱮᱣᱛᱟ ᱫᱚ ᱦᱚᱲᱮ ᱮᱢᱟᱜ ᱠᱚ ᱛᱟᱦᱮᱱᱟ᱾ ᱤᱱᱟᱹ ᱠᱟᱛᱮ, ᱡᱚᱦᱚᱱ ᱥᱚᱫᱚᱨ ᱯᱩᱛᱷᱤ ᱨᱮᱦᱚᱸ ᱵᱚᱱ ᱵᱟᱰᱟᱭ ᱧᱟᱢ ᱮᱫᱟ, ᱚᱸᱰᱮ ᱦᱚᱸ ᱢᱮᱱᱫᱟᱭ, ᱡᱟᱦᱟᱸᱭ ᱠᱷᱚᱡᱚᱜ ᱠᱟᱱ ᱩᱱᱤ ᱦᱤᱡᱩᱜ ᱢᱟ᱾ ᱱᱚᱝᱠᱟ ᱞᱮᱠᱟᱛᱮ ᱢᱤᱫᱴᱮᱡ ᱟᱹᱰᱤ ᱥᱟᱫᱷᱟᱨᱚᱱ ᱱᱮᱣᱛᱟ ᱟᱵᱚ ᱫᱚᱵᱚᱱ ᱟᱸᱡᱚᱢ ᱫᱟ ᱥᱮᱵᱚᱱ ᱵᱟᱰᱟᱭ ᱧᱟᱢ ᱫᱟ᱾ ᱱᱚᱣᱟ ᱫᱚ ᱥᱟᱹᱨᱤ ᱠᱟᱛᱷᱟ ᱠᱟᱱᱟ, ᱡᱟᱦᱟᱸᱭ ᱜᱮ ᱯᱨᱚᱵᱷᱩ ᱡᱤᱥᱩ ᱢᱟᱹᱥᱤ ᱴᱷᱮᱱ ᱦᱮᱡ ᱞᱮᱱᱠᱷᱟᱱ, ᱡᱟᱦᱟᱸᱭ ᱜᱮ ᱯᱨᱚᱵᱷᱩ ᱡᱤᱥᱩ ᱢᱟᱹᱥᱤ ᱴᱷᱮᱱᱮ ᱦᱤᱡᱩᱜᱼᱟᱭ, ᱩᱱᱤ ᱫᱚ ᱱᱤᱥᱪᱤᱛ ᱨᱩᱯ ᱨᱮ ᱠᱷᱟᱹᱴᱤ ᱛᱮᱫ ᱜᱮ ᱵᱟᱧᱪᱟᱣ ᱫᱚ ᱧᱟᱢ ᱜᱮᱭᱟ᱾ ᱩᱱᱤ ᱫᱚ ᱵᱟᱧᱪᱟᱜᱼᱟᱭ᱾ ᱯᱨᱚᱵᱷᱩ ᱡᱤᱥᱩ ᱢᱟᱹᱥᱤᱭᱮ ᱢᱮᱱ ᱠᱮᱫᱟ, "ᱦᱚᱨ ᱛᱮ, ᱡᱤᱭᱚᱱ ᱛᱮ ᱟᱨ ᱥᱟᱹᱨᱤᱭᱟᱜ ᱛᱮᱫ ᱫᱚ ᱤᱧ ᱠᱟᱱ ᱜᱤᱭᱟᱹᱧ᱾" ᱡᱩᱫᱤ ᱡᱤᱥᱩᱭ ᱢᱮᱱᱫᱟ, "ᱥᱟᱹᱨᱤᱭᱟᱜ ᱛᱮ ᱤᱧ ᱠᱟᱱ ᱜᱤᱭᱟᱹᱧ", ᱛᱚᱵᱮ ᱫᱚ ᱩᱱᱤ ᱨᱮ ᱯᱟᱹᱛᱭᱟᱹᱣ ᱞᱮᱱᱠᱷᱟᱱ, ᱩᱱᱤ ᱡᱩᱫᱤ ᱢᱮᱱᱫᱟ, "ᱵᱟᱵᱟ ᱴᱷᱮᱱ ᱥᱮ ᱤᱥᱥᱚᱨ ᱴᱷᱮᱱ ᱥᱮᱴᱮᱨᱚᱜ ᱯᱮ" ᱢᱮᱱᱮᱫ ᱠᱟᱱ ᱠᱷᱟᱡ, ᱫᱮᱞᱟ ᱢᱟ ᱦᱤᱡᱩᱜ ᱯᱮ᱾ ᱟᱹᱰᱤ ᱢᱚᱡᱽ ᱱᱮᱣᱛᱟ ᱩᱱᱤ ᱮᱢᱟᱵᱚᱱ ᱠᱟᱱᱟ᱾ ᱡᱟᱦᱟᱸᱭ ᱮᱠᱮᱱ ᱢᱤᱫᱴᱮᱡ ᱫᱚᱞ ᱨᱮᱱ ᱥᱮ ᱢᱤᱫᱴᱮᱡ ᱫᱷᱚᱨᱚᱢ ᱨᱮᱱ ᱦᱚᱲ ᱫᱚ ᱵᱟᱝ, ᱵᱤᱪᱠᱚᱢ ᱥᱟᱱᱟᱢ ᱡᱟᱹᱛ ᱠᱚ ᱞᱟᱹᱜᱤᱫ ᱩᱱᱤ ᱫᱚ ᱱᱚᱣᱟ ᱱᱮᱣᱛᱟᱭ ᱮᱢᱟᱣᱟᱠᱚ ᱠᱟᱱᱟ᱾ ᱪᱮᱫ ᱱᱚᱣᱟ ᱱᱮᱣᱛᱟ ᱨᱮᱭᱟᱜ ᱡᱟᱹᱨᱩᱲ ᱛᱟᱦᱮᱸ ᱠᱟᱱᱟ? ᱦᱮᱸ, ᱟᱹᱰᱤ ᱡᱟᱹᱨᱩᱲ ᱛᱟᱦᱮᱸ ᱠᱟᱱᱟ᱾ ᱥᱮ ᱱᱤᱛ ᱦᱚᱸ ᱚᱱᱟ ᱱᱮᱣᱛᱟ ᱟᱹᱰᱤ ᱡᱟᱹᱨᱩᱲ ᱜᱮᱭᱟ᱾ ᱪᱮᱫᱟᱜ ᱡᱮ ᱱᱚᱣᱟ ᱫᱷᱟᱹᱨᱛᱤ, ᱱᱚᱣᱟ ᱫᱷᱟᱹᱨᱛᱤ ᱨᱮᱱ ᱦᱚᱲ ᱠᱚ ᱦᱤᱲᱤᱧ ᱠᱟᱫᱟ, ᱟᱯᱱᱟᱨ ᱥᱤᱥᱤᱨᱡᱟᱹᱣᱤᱡ ᱵᱟᱵᱚᱫ ᱨᱮ ᱵᱟᱠᱚ ᱦᱩᱫᱤᱥ ᱧᱟᱢ ᱮᱫᱟ᱾ ᱩᱱᱤ ᱥᱤᱥᱤᱨᱡᱟᱹᱣᱤᱡ ᱪᱮᱫ ᱮ ᱠᱷᱚᱡᱚᱜ ᱠᱟᱱᱟ, ᱩᱱᱤ ᱥᱤᱥᱤᱨᱡᱟᱹᱣᱤᱡ ᱪᱮᱫᱟᱜ ᱤᱧᱮ ᱥᱤᱨᱡᱟᱹᱣ ᱠᱟᱫᱤᱧᱟ, ᱚᱱᱟ ᱠᱚ ᱢᱤᱢᱤᱫ ᱡᱤᱱᱤᱥ ᱵᱟᱠᱚ ᱫᱤᱥᱟᱹᱭᱮᱫᱟ, ᱦᱤᱲᱤᱧ ᱠᱟᱫᱟ ᱠᱚ᱾ ᱟᱨ ᱚᱱᱟ ᱤᱭᱟᱹᱛᱮ ᱞᱟᱹᱲᱦᱟᱹᱭ ᱡᱷᱚᱜᱽᱲᱟ ᱟᱨ ᱟᱭᱢᱟ ᱨᱚᱠᱚᱢᱟᱜ ᱢᱩᱥᱠᱤᱞᱟᱜ ᱠᱚ ᱱᱚᱣᱟ ᱫᱤᱥᱚᱢ ᱨᱮᱵᱚᱱ ᱧᱮᱞ ᱮᱫᱟ᱾ ᱮᱠᱮᱱ ᱱᱚᱣᱟ ᱫᱤᱥᱚᱢ ᱢᱚᱛᱚ ᱫᱚ ᱵᱟᱝ, ᱜᱚᱴᱟ ᱫᱷᱟᱹᱨᱛᱤ ᱨᱮ ᱢᱩᱥᱠᱤᱞᱟᱜ ᱠᱚ ᱵᱚᱱ ᱧᱮᱞ ᱧᱟᱢ ᱮᱫᱟ᱾ ᱡᱩᱫᱤ ᱚᱱᱟ ᱢᱩᱥᱠᱤᱞᱟᱜ ᱠᱷᱚᱱ ᱵᱟᱧᱪᱟᱣ ᱵᱚᱱ ᱢᱮᱱᱮᱫ ᱠᱟᱱ ᱠᱷᱟᱡ, ᱡᱩᱫᱤ ᱚᱱᱟ ᱢᱩᱥᱠᱤᱞᱟᱜ ᱠᱚ ᱛᱟᱞᱟᱨᱮ ᱡᱩᱫᱤ ᱥᱩᱞᱩᱠ ᱧᱟᱢ ᱵᱚᱱ ᱢᱮᱱᱮᱫ ᱠᱟᱱ ᱠᱷᱟᱡ, ᱛᱚᱵᱮ ᱫᱚ ᱮᱠᱮᱱ ᱢᱤᱫ ᱦᱚᱲ ᱜᱮ, ᱢᱤᱫᱴᱮᱱ ᱱᱮᱣᱛᱟᱭ ᱮᱢ ᱟᱠᱟᱫ ᱵᱚᱱᱟ, ᱚᱠᱚᱭ ᱴᱷᱮᱱ ᱪᱟᱞᱟᱣ ᱞᱮᱱᱠᱷᱟᱱ ᱟᱵᱚ ᱫᱚ ᱟᱨᱟᱢ ᱛᱮ ᱥᱩᱞᱩᱠ ᱵᱚᱱ ᱧᱟᱢ ᱫᱟᱲᱮᱭᱟᱜᱼᱟ, ᱵᱟᱧᱪᱟᱣ ᱵᱚᱱ ᱧᱟᱢ ᱫᱟᱲᱮᱭᱟᱜᱼᱟ᱾ ᱮᱠᱮᱱ ᱱᱤᱭᱟᱹ ᱢᱚᱛᱚ ᱫᱚ ᱵᱟᱝ, ᱞᱟᱦᱟ ᱥᱮᱫ ᱵᱚᱱ ᱧᱮᱞ ᱞᱮᱠᱷᱟᱱ ᱟᱹᱰᱤ ᱱᱟᱯᱟᱭ ᱠᱟᱛᱷᱟ ᱱᱚᱰᱮ ᱢᱮᱱᱮᱫ ᱠᱟᱱᱟ᱾ ᱛᱤᱨᱮ ᱱᱚᱰᱮ ᱢᱮᱱ ᱠᱮᱫᱟ, "ᱫᱮᱞᱟ ᱦᱤᱡᱩᱜ ᱯᱮ", ᱫᱚᱥᱟᱨᱟᱜ ᱠᱟᱛᱷᱟ, ᱱᱮᱣᱛᱟ ᱮᱠᱮᱱ ᱥᱚᱨᱚᱞ ᱜᱮᱭᱟ ᱥᱮ ᱥᱟᱫᱷᱟᱨᱚᱱ ᱜᱮᱭᱟ, ᱚᱱᱟ ᱠᱟᱛᱷᱟ ᱫᱚ ᱵᱟᱝ ᱠᱟᱱᱟ, ᱢᱮᱱᱠᱷᱟᱱ ᱱᱚᱣᱟ ᱱᱮᱣᱛᱟ ᱫᱚ ᱟᱹᱰᱤ ᱠᱮᱴᱮᱡ ᱜᱮᱭᱟ, ᱟᱹᱰᱤ ᱢᱚᱡᱽᱵᱩᱛ ᱜᱮᱭᱟ, ᱟᱹᱰᱤ ᱥᱚᱞᱤᱰ ᱜᱮᱛᱟᱭᱟ᱾ ᱪᱤᱠᱟᱹᱛᱮ ᱵᱚᱱ ᱵᱩᱡᱷᱟᱹᱣ ᱧᱟᱢ ᱮᱫᱟ? ᱱᱚᱰᱮ ᱵᱚᱱ ᱯᱟᱲᱦᱟᱣ ᱞᱮᱠᱷᱟᱱ ᱪᱮᱫ ᱮ ᱢᱮᱱᱫᱟ? "ᱫᱮᱞᱟ ᱦᱤᱡᱩᱜ ᱯᱮ, ᱱᱤᱛᱚᱜ ᱫᱚ ᱡᱚᱛᱚᱣᱟᱜ ᱥᱟᱹᱛ ᱟᱠᱟᱱᱟ᱾" ᱪᱮᱫ ᱢᱮᱱᱫᱟ? ᱱᱤᱛᱚᱜ ᱫᱚ ᱡᱚᱛᱚᱣᱟᱜ ᱥᱟᱹᱛ ᱟᱠᱟᱱᱟ᱾ ᱥᱟᱱᱟᱢᱟᱜ ᱥᱟᱹᱛ ᱴᱷᱤᱠ ᱠᱟᱱᱟ᱾ ᱟᱫᱚᱢ ᱚᱠᱛᱮ ᱨᱮ ᱤᱧᱟᱹᱜ ᱚᱲᱟᱜ ᱨᱮᱦᱚᱸ, ᱯᱮᱲᱟ ᱦᱚᱲ ᱠᱚ ᱦᱤᱡᱩᱜᱼᱟ, ᱟᱫᱚ ᱟᱹᱰᱤ ᱩᱛᱟᱹᱨ ᱡᱤᱱᱤᱥ ᱤᱧ ᱥᱟᱯᱲᱟᱣᱟ, ᱥᱮ ᱤᱧ ᱨᱮᱱ ᱚᱲᱟᱜ ᱦᱚᱲᱮ, ᱡᱚᱢᱟᱜ ᱡᱤᱱᱤᱥ ᱠᱚ ᱥᱟᱯᱲᱟᱣᱟ᱾ ᱟᱫᱚᱢ ᱚᱠᱛᱮ ᱨᱮ ᱡᱚᱛᱚᱣᱟᱜ ᱴᱷᱤᱠ ᱜᱮ ᱛᱟᱦᱮᱱᱟ, ᱢᱮᱱᱠᱷᱟᱱ ᱢᱤᱫ ᱵᱟᱨ ᱫᱚᱢ ᱱᱚᱝᱠᱟ ᱦᱚᱸ ᱦᱩᱭ ᱠᱟᱱᱟ ᱡᱮ ᱢᱤᱫ ᱵᱟᱨ ᱡᱤᱱᱤᱥ ᱫᱚ ᱵᱟᱝ ᱠᱩᱞᱟᱹᱣ ᱞᱮᱱᱟ, ᱢᱤᱫ ᱵᱟᱨ ᱡᱤᱱᱤᱥ ᱫᱚ ᱵᱟᱝ ᱛᱟᱦᱮᱸ ᱠᱟᱱᱟ᱾ ᱮᱠᱫᱚᱢ ᱞᱟᱥᱴ ᱢᱤᱱᱤᱴ ᱨᱮ, ᱢᱩᱪᱟᱹᱫ ᱚᱠᱛᱮ ᱨᱮ, ᱮᱱᱮ ᱜᱮ ᱯᱟᱥᱮᱡ ᱯᱮᱲᱟ ᱦᱚᱲ ᱠᱚ ᱦᱤᱡᱩᱜ ᱠᱟᱱᱟ ᱥᱮ ᱥᱮᱴᱮᱨ ᱴᱷᱤᱠ ᱱᱟ ᱠᱚ ᱟᱨ ᱫᱤᱥᱟᱹᱜ ᱠᱟᱱᱟ ᱡᱮ, "ᱳ, ᱢᱤᱫᱴᱮᱡ ᱡᱤᱱᱤᱥ ᱢᱟᱧ ᱦᱤᱲᱤᱧ ᱠᱮᱫ᱾ ᱱᱚᱣᱟ ᱢᱟᱵᱚᱱ ᱜᱟᱞᱢᱟᱨᱟᱣ ᱞᱮᱫ, ᱱᱚᱣᱟ ᱦᱚᱸᱵᱚᱱ ᱡᱚᱢ ᱦᱚᱪᱚ ᱠᱚᱣᱟ ᱥᱮ ᱱᱚᱣᱟ ᱦᱚᱸᱵᱚᱱ ᱮᱢᱟ ᱠᱚᱣᱟ, ᱢᱮᱱᱠᱷᱟᱱ ᱚᱱᱟ ᱢᱟ ᱵᱟᱹᱱᱩᱜ᱾ ᱟᱪᱪᱷᱟ, ᱴᱷᱤᱠ ᱜᱮᱭᱟ, ᱢᱟ ᱡᱟᱦᱟᱸᱭᱴᱟᱜ ᱪᱟᱞᱟᱣ ᱠᱟᱛᱮ ᱚᱱᱟ ᱟᱹᱜᱩ ᱜᱚᱫ ᱠᱟᱜ ᱢᱮ᱾" ᱟᱨ ᱡᱟᱫᱟᱛᱟᱨ ᱟᱹᱰᱤ ᱩᱛᱟᱹᱨ ᱵᱟᱯᱞᱟ ᱵᱷᱚᱡᱽ ᱠᱚᱨᱮ ᱥᱮ ᱟᱭᱢᱟ ᱨᱚᱠᱚᱢᱟᱜ ᱵᱷᱚᱡᱽ ᱠᱚᱨᱮ ᱯᱟᱥᱮᱡ ᱚᱱᱠᱟᱱᱟᱜ ᱦᱩᱭᱩᱜ ᱠᱟᱱᱟ ᱡᱮ ᱚᱠᱟᱴᱟᱜ ᱪᱮᱫ ᱡᱤᱱᱤᱥ ᱪᱚ ᱪᱟᱵᱟᱭᱮᱱᱟ, ᱪᱮᱫ ᱡᱤᱱᱤᱥ ᱪᱚ, ᱟᱫᱷᱩᱨᱟ ᱛᱟᱦᱮᱸᱭᱮᱱᱟ᱾ ᱞᱟᱥᱴ ᱢᱤᱱᱤᱴ ᱨᱮ ᱚᱱᱟ ᱧᱟᱢ ᱞᱟᱹᱜᱤᱫ ᱛᱮ ᱵᱚᱱ ᱠᱩᱨᱩᱢᱩᱴᱩᱭᱮᱫ ᱠᱟᱱᱟ᱾ ᱱᱚᱰᱮ ᱥᱤᱥᱤᱨᱡᱟᱹᱣᱤᱡ ᱤᱥᱥᱚᱨᱮ ᱱᱚᱣᱟ ᱵᱷᱚᱡᱽ ᱮ ᱥᱟᱯᱲᱟᱣ ᱠᱟᱫᱟ᱾ ᱟᱨ ᱩᱱᱤᱭᱟᱜ ᱥᱟᱯᱲᱟᱣ ᱫᱚ ᱥᱟᱹᱦᱤ ᱜᱮᱛᱟᱭᱟ, ᱩᱱᱤᱭᱟᱜ ᱥᱟᱯᱲᱟᱣ ᱫᱚ ᱟᱹᱰᱤ ᱢᱚᱡᱽᱵᱩᱛ ᱜᱮᱛᱟᱭᱟ᱾ ᱟᱨ ᱚᱱᱟ ᱤᱭᱟᱹᱛᱮ ᱱᱚᱰᱮ ᱢᱮᱱ ᱦᱚᱪᱚᱭᱮᱫᱟᱭ, ᱡᱮ ᱡᱚᱛᱚᱣᱟᱜ ᱥᱟᱹᱛ ᱟᱠᱟᱱᱟ᱾ ᱡᱚᱛᱚᱣᱟᱜ ᱥᱟᱹᱛ ᱠᱟᱱᱟ, ᱡᱚᱛᱚᱣᱟᱜ ᱥᱟᱯᱲᱟᱣ ᱴᱷᱤᱠ ᱜᱮᱭᱟ᱾ ᱢᱤᱫ ᱞᱮᱠᱟᱛᱮ ᱡᱩᱫᱤ ᱵᱚᱱ ᱵᱩᱡᱷᱟᱹᱣ ᱞᱮᱠᱷᱟᱱ, ᱱᱚᱣᱟ ᱫᱚ ᱪᱮᱫ ᱢᱮᱢᱮᱱᱮ ᱢᱮᱱᱫᱟ? ᱵᱟᱧᱪᱟᱣ ᱞᱟᱹᱜᱤᱫ ᱛᱮ ᱚᱠᱟᱴᱟᱜ ᱡᱚᱛᱚ ᱠᱷᱚᱱ ᱢᱟᱨᱟᱝ ᱡᱟᱹᱨᱩᱲ ᱛᱟᱦᱮᱸ ᱠᱟᱱᱟ, ᱚᱱᱟ ᱫᱚ ᱯᱨᱚᱵᱷᱩ ᱡᱤᱥᱩ ᱢᱟᱹᱥᱤ ᱨᱮ ᱥᱟᱹᱛ ᱠᱟᱱᱟ᱾ ᱤᱥᱚᱨ ᱫᱚ ᱯᱨᱚᱵᱷᱩ ᱡᱤᱥᱩ ᱢᱟᱹᱥᱤ ᱨᱮ ᱵᱟᱧᱪᱟᱣ ᱨᱮᱭᱟᱜ ᱥᱟᱱᱟᱢ ᱠᱟᱹᱢᱤ ᱜᱮ ᱥᱟᱹᱛ ᱟᱠᱟᱫᱟ᱾ ᱢᱟᱱᱣᱟ ᱠᱚᱣᱟᱜ ᱠᱟᱹᱭ ᱜᱷᱟᱹᱴ ᱠᱷᱚᱱ ᱵᱟᱧᱪᱟᱣ ᱞᱟᱹᱜᱤᱫ ᱛᱮ ᱚᱠᱟᱴᱟᱜ ᱟᱹᱰᱤ ᱫᱤᱱ ᱨᱮ ᱢᱤᱫ ᱨᱚᱠᱚᱢᱟᱜ ᱫᱟᱲᱮ ᱨᱮᱭᱟᱜ ᱡᱟᱹᱨᱩᱲ ᱛᱟᱦᱮᱸ ᱠᱟᱱᱟ, ᱵᱤᱱᱟᱹ ᱥᱚᱱᱚᱛ ᱢᱟᱭᱟᱢ ᱨᱮᱭᱟᱜ ᱟᱹᱛᱩ ᱛᱮ, ᱵᱤᱱᱟᱹ ᱥᱚᱱᱚᱛ ᱢᱟᱭᱟᱢ ᱛᱮ ᱢᱟᱱᱣᱟ ᱠᱚᱣᱟᱜ ᱠᱟᱹᱭ ᱫᱚ ᱚᱦᱚᱜᱮ ᱤᱠᱟᱹ ᱠᱚᱜᱼᱟ᱾ ᱟᱨ ᱚᱱᱮ ᱚᱱᱟ ᱥᱚᱱᱚᱛ ᱢᱟᱭᱟᱢ ᱫᱚ ᱤᱥᱥᱚᱨ ᱟᱡᱨᱮᱱ ᱮᱥᱠᱟᱨ ᱡᱟᱱᱟᱢ ᱦᱚᱯᱚᱱ ᱡᱤᱥᱩ ᱢᱟᱹᱥᱤᱭᱟᱜ ᱢᱟᱭᱟᱢ ᱦᱚᱛᱮᱛᱮ ᱚᱱᱟ ᱫᱚ ᱥᱟᱹᱛ ᱠᱟᱫᱟ᱾ ᱤᱥᱥᱚᱨ ᱚᱠᱟᱴᱟᱜ ᱵᱟᱧᱪᱟᱣ ᱮᱢᱚᱜ ᱞᱟᱹᱜᱤᱫ ᱛᱮ ᱜᱚᱴᱟ ᱞᱮᱫ, ᱚᱱᱟ ᱜᱚᱴᱟ ᱨᱮ ᱡᱟᱦᱟᱱᱟᱜ ᱜᱮ ᱡᱟᱹᱨᱩᱲᱟᱜ ᱛᱟᱦᱮᱸ ᱠᱟᱱᱟ, ᱚᱱᱟ ᱫᱚ ᱯᱩᱨᱟᱹᱣ ᱠᱮᱫᱟᱭ᱾ ᱤᱥᱥᱚᱨ ᱜᱮ ᱱᱚᱣᱟ ᱮ ᱴᱷᱤᱠ ᱞᱮᱫᱟᱭ ᱡᱮ ᱯᱨᱚᱵᱷᱩ ᱡᱤᱥᱩ ᱢᱟᱹᱥᱤᱭᱟᱜ ᱱᱚᱣᱟ ᱫᱷᱟᱹᱨᱛᱤ ᱨᱮ ᱡᱚᱱᱚᱢ ᱫᱚ ᱛᱤᱥ ᱦᱩᱭᱩᱜᱼᱟ, ᱯᱨᱚᱵᱷᱩ ᱡᱤᱥᱩ ᱢᱟᱹᱥᱤ ᱛᱤᱱᱟᱹᱜ ᱫᱤᱱ ᱵᱟᱫ, ᱛᱤᱱᱟᱹᱜ ᱵᱚᱪᱷᱚᱨ ᱵᱟᱫ ᱥᱮᱵᱟ ᱨᱮ ᱪᱟᱞᱟᱜᱼᱟ, ᱤᱱᱟᱹ ᱠᱟᱛᱮ ᱯᱨᱚᱵᱷᱩ ᱡᱤᱥᱩ ᱢᱟᱹᱥᱤᱭᱟᱜ ᱜᱩᱡᱩᱜ ᱚᱠᱟ ᱦᱤᱞᱳᱜ ᱦᱩᱭᱩᱜᱼᱟ ᱟᱨ ᱩᱱᱤᱭᱟᱜ ᱡᱤᱣᱮᱫ ᱵᱤᱨᱤᱫᱚᱜ ᱚᱠᱟ ᱦᱤᱞᱳᱜ ᱦᱩᱭᱩᱜᱼᱟ, ᱥᱟᱱᱟᱢᱟᱜ ᱜᱮ ᱤᱥᱥᱚᱨ ᱜᱮ ᱴᱷᱤᱠ ᱞᱮᱫᱟ᱾ ᱯᱨᱚᱵᱷᱩ ᱡᱤᱥᱩ ᱢᱟᱹᱥᱤᱭᱮ ᱨᱟᱜ ᱠᱮᱫᱟ᱾ ᱯᱨᱚᱵᱷᱩ ᱡᱤᱥᱩ ᱢᱟᱹᱥᱤᱭᱮ ᱛᱤᱨᱮ ᱠᱨᱩᱥ ᱠᱟᱴ ᱨᱮ ᱟᱠᱟᱣ ᱠᱟᱱ ᱛᱟᱦᱮᱱᱟ, ᱩᱱᱤᱭᱟᱜ ᱡᱤᱣᱤ ᱩᱰᱩᱠᱚᱜ ᱠᱟᱱ ᱛᱟᱦᱮᱱᱟ, ᱩᱱ ᱚᱠᱛᱮ ᱨᱮ ᱯᱨᱚᱵᱷᱩ ᱡᱤᱥᱩ ᱢᱟᱹᱥᱤ ᱚᱠᱟᱴᱟᱜ ᱦᱟᱹᱥᱩ ᱮ ᱟᱹᱭᱠᱟᱹᱣ ᱞᱮᱫ, ᱯᱟᱥᱮᱡ ᱦᱚᱲᱢᱚ ᱨᱮᱭᱟᱜ ᱦᱟᱹᱥᱩ ᱠᱷᱚᱱ ᱵᱟᱹᱲᱛᱤ ᱦᱟᱹᱥᱩ ᱩᱱᱨᱮ ᱟᱹᱭᱠᱟᱹᱣ ᱠᱮᱫᱟ, ᱛᱤᱨᱮ ᱩᱱᱤᱭ ᱨᱚᱲ ᱠᱮᱫᱟ, "ᱮ ᱤᱧ ᱨᱮᱱ ᱤᱥᱥᱚᱨ, ᱮ ᱤᱧ ᱨᱮᱱ ᱤᱥᱥᱚᱨ, ᱟᱢ ᱫᱚ ᱪᱮᱫᱟᱜ ᱤᱧᱮᱢ ᱟᱲᱟᱜ ᱜᱤᱰᱤ ᱠᱤᱫᱤᱧᱟ?" ᱜᱚᱡ ᱱᱟᱭ᱾ ᱟᱨ ᱯᱮ ᱢᱟᱦᱟ ᱛᱟᱭᱚᱢᱮ ᱡᱤᱣᱮᱫ ᱵᱮᱨᱮᱫ ᱮᱱᱟ᱾ ᱜᱩᱡᱩᱜ ᱚᱠᱛᱮ ᱨᱮ ᱩᱱᱤ ᱢᱮᱱ ᱞᱮᱫᱟᱭ, ᱯᱨᱚᱵᱷᱩ ᱡᱤᱥᱩ ᱢᱟᱹᱥᱤ ᱮ ᱢᱮᱱ ᱞᱮᱫᱟ, "ᱯᱩᱨᱟᱹᱣᱮᱱᱟ᱾" ᱥᱟᱱᱟᱢᱟᱜ ᱤᱥᱥᱚᱨ ᱚᱠᱟᱴᱟᱜ ᱟᱢᱮᱢ ᱴᱷᱤᱠ ᱞᱮᱫ, ᱚᱠᱟᱴᱟᱜ ᱟᱢᱮᱢ ᱜᱚᱴᱟ ᱞᱮᱫ ᱡᱮ ᱱᱚᱣᱟ ᱦᱚᱛᱮ ᱛᱮ ᱢᱟᱱᱣᱟ ᱠᱚᱣᱟᱜ ᱵᱟᱧᱪᱟᱣ ᱦᱩᱭᱩᱜᱼᱟ, ᱚᱱᱟ ᱫᱚ ᱤᱧ ᱱᱚᱜᱼᱚᱭ ᱱᱚᱰᱮ ᱠᱨᱩᱥ ᱨᱮᱧ ᱯᱩᱨᱟᱹᱣᱮᱫ ᱠᱟᱱᱟ᱾ ᱯᱩᱨᱟᱹᱣᱱᱟ᱾ ᱚᱱᱮ ᱚᱱᱟ ᱡᱤᱱᱤᱥᱮ ᱯᱨᱚᱵᱷᱩᱭᱮ ᱨᱚᱲ ᱞᱮᱫᱟ᱾ ᱟᱨ ᱚᱱᱟ ᱤᱭᱟᱹᱛᱮ ᱩᱱᱤᱭᱟᱜ ᱱᱮᱣᱛᱟ ᱫᱚ ᱴᱷᱳᱥ ᱜᱮᱛᱟᱭᱟ, ᱠᱮᱴᱮᱡ ᱜᱮᱛᱟᱭᱟ, ᱢᱚᱡᱽᱵᱩᱛ ᱜᱮᱛᱟᱭᱟ, ᱥᱚᱞᱤᱰ ᱜᱮᱛᱟᱭᱟ᱾ ᱛᱮᱥᱟᱨᱟᱜ ᱡᱤᱱᱤᱥ, ᱩᱱᱤᱭᱟᱜ ᱱᱮᱣᱛᱟ ᱨᱮᱵᱚᱱ ᱧᱮᱞ ᱞᱮᱠᱷᱟᱱ, ᱩᱱᱤᱭᱟᱜ ᱱᱮᱣᱛᱟ ᱫᱚ ᱟᱹᱰᱤ ᱥᱤᱨᱤᱭᱟᱥ ᱜᱮᱛᱟᱭᱟ᱾ ᱩᱱᱤᱭᱟᱜ ᱱᱮᱣᱛᱟ ᱫᱚ ᱟᱹᱰᱤ ᱜᱟᱢᱵᱷᱤᱨ ᱜᱮᱛᱟᱭᱟ᱾ ᱪᱮᱫᱟᱜ? ᱮᱱᱛᱮ ᱩᱱᱤ ᱫᱚ ᱢᱮᱱᱫᱟᱭ, "ᱢᱟ, ᱱᱤᱛᱚᱜ ᱪᱟᱞᱟᱜ ᱢᱮ ᱟᱨ ᱦᱚᱦᱚ ᱠᱚᱢ᱾" ᱤᱥᱚᱨ ᱫᱚ ᱵᱟᱧᱪᱟᱣ ᱮᱢᱚᱜ ᱞᱟᱹᱜᱤᱫ ᱛᱮ ᱪᱮᱫ ᱪᱮᱫ ᱠᱚ ᱡᱟᱹᱨᱩᱲ ᱛᱟᱦᱮᱸ ᱠᱟᱱᱟ, ᱡᱚᱛᱚᱣᱟᱜ ᱮᱠ ᱠᱮ ᱵᱟᱫ ᱮᱠ ᱥᱟᱱᱟᱢᱟᱜ ᱛᱟᱲᱟᱢᱮ ᱯᱩᱨᱟᱹᱣ ᱠᱮᱫᱟ᱾ ᱩᱱᱤ ᱚᱠᱟᱴᱟᱜ ᱥᱟᱯᱲᱟᱣ ᱞᱮᱫ, ᱚᱱᱟ ᱫᱚ ᱥᱟᱯᱲᱟᱣ ᱴᱷᱤᱠ ᱠᱟᱫᱟᱭ᱾ ᱢᱮᱱᱠᱷᱟᱱ ᱚᱱᱟ ᱥᱟᱶ ᱥᱟᱶᱛᱮ ᱤᱥᱥᱚᱨ ᱫᱚ ᱱᱚᱣᱟ ᱦᱚᱸ ᱠᱷᱚᱡᱚᱜ ᱠᱟᱱᱟᱭ ᱡᱮ ᱟᱵᱚ ᱢᱟᱱᱣᱟ, ᱚᱠᱚᱭ ᱫᱚ ᱠᱟᱹᱭᱟᱱ ᱢᱟᱱᱣᱟ ᱠᱟᱱᱟ ᱵᱚᱱ, ᱡᱮᱢᱚᱱ ᱟᱵᱚ ᱫᱚ ᱩᱱᱤ ᱴᱷᱮᱱ ᱵᱚᱱ ᱪᱟᱞᱟᱜ᱾ ᱩᱱᱤᱭᱟᱜ ᱚᱠᱟᱴᱟᱜ ᱦᱚᱦᱚ ᱠᱟᱱ, ᱦᱚᱦᱚ ᱟᱵᱚᱱ ᱠᱟᱱ, ᱚᱱᱟ ᱡᱮᱢᱚᱱ ᱵᱚᱱ ᱟᱸᱡᱚᱢ ᱧᱟᱢ ᱫᱟᱲᱮᱭᱟᱜ᱾ ᱵᱟᱧᱪᱟᱣ ᱨᱮᱭᱟᱜ ᱥᱚᱢᱚᱭ ᱫᱚ ᱱᱤᱛ ᱠᱟᱱᱟ᱾ ᱵᱟᱧᱪᱟᱣ ᱨᱮᱭᱟᱜ ᱥᱚᱢᱚᱭ ᱫᱚ ᱱᱤᱛ ᱜᱮ ᱠᱟᱱᱟ᱾ ᱱᱚᱣᱟ ᱫᱚ ᱜᱟᱯᱟ ᱫᱚ ᱵᱟᱝ ᱠᱟᱱᱟ, ᱥᱮ ᱢᱤᱭᱟᱝ ᱫᱚ ᱵᱟᱝ ᱠᱟᱱᱟ᱾ ᱟᱨ ᱚᱱᱟ ᱤᱭᱟᱹᱛᱮ ᱱᱚᱣᱟ ᱫᱚ ᱟᱹᱰᱤ ᱜᱟᱢᱵᱷᱤᱨ ᱵᱤᱥᱚᱭ ᱠᱟᱱᱟ ᱡᱮ ᱪᱮᱫ ᱞᱮᱠᱟᱛᱮ ᱵᱟᱧᱪᱟᱣ ᱵᱟᱵᱚᱛ ᱨᱮ ᱟᱵᱚ ᱵᱚᱱ ᱦᱩᱫᱤᱥ ᱫᱟ᱾ ᱢᱤᱫᱴᱮᱡ ᱠᱟᱛᱷᱟ ᱵᱚᱱ ᱯᱟᱲᱦᱟᱣᱟ, ᱠᱚᱨᱤᱱᱛᱷ ᱠᱚ ᱞᱟᱹᱜᱤᱫ ᱯᱚᱞ ᱟᱯᱚᱥᱴᱚᱞᱟᱜ ᱪᱤᱴᱷᱤ, ᱫᱚᱥᱟᱨ ᱪᱤᱴᱷᱤ, ᱠᱚᱨᱤᱱᱛᱷ ᱠᱚ ᱞᱟᱹᱜᱤᱫ ᱯᱚᱞ ᱟᱯᱚᱥᱴᱚᱞᱟᱜ ᱫᱚᱥᱟᱨᱟᱜ ᱪᱤᱴᱷᱤ, ᱚᱱᱟ ᱨᱮᱭᱟᱜ ᱛᱩᱨᱩᱭ ᱦᱟᱹᱴᱤᱧ ᱟᱨ ᱚᱱᱟ ᱨᱮᱭᱟᱜ 2 ᱠᱟᱹᱞᱤ ᱨᱮᱵᱚᱱ ᱯᱟᱲᱦᱟᱣ ᱞᱮᱠᱷᱟᱱ, ᱱᱚᱰᱮ ᱪᱮᱫ ᱮ ᱢᱮᱱᱮᱫ ᱠᱟᱱᱟ? ᱯᱨᱚᱵᱷᱩ ᱡᱤᱥᱩ ᱢᱟᱹᱥᱤ ᱚᱠᱟᱴᱟᱜ ᱠᱟᱹᱢᱤ ᱞᱮ, ᱚᱱᱟ ᱵᱟᱵᱚᱛ ᱨᱮ ᱤᱥᱥᱚᱨᱟᱜ ᱠᱟᱛᱷᱟ ᱟᱵᱚᱭ ᱢᱮᱛᱟ ᱵᱚᱱ ᱠᱟᱱᱟ᱾ ᱟᱨᱮ ᱢᱮᱱ ᱫᱟᱭ, ᱤᱥᱥᱚᱨ ᱫᱚ ᱥᱚᱱᱚᱛ ᱥᱚᱥᱛᱚᱨ ᱨᱮᱭᱮ ᱢᱮᱱ ᱟᱠᱟᱫᱟ, ᱵᱟᱛᱟᱨ ᱡᱚᱠᱷᱮᱡ ᱤᱧ ᱫᱚ ᱟᱢᱟᱜ ᱠᱟᱛᱷᱟᱧ ᱟᱸᱡᱚᱢ ᱠᱮᱫ ᱛᱟᱢᱟ, ᱟᱨ ᱠᱟᱹᱭ ᱠᱷᱚᱱ ᱵᱟᱧᱪᱟᱣ ᱨᱮᱭᱟᱜ ᱫᱤᱱ ᱨᱮᱧ ᱜᱚᱲᱚ ᱟᱠᱟᱫ ᱢᱮᱭᱟ᱾ ᱧᱮᱞ ᱯᱮ, ᱚᱠᱛᱮ ᱫᱚ ᱱᱤᱛᱚᱜ ᱠᱟᱱ ᱜᱮᱭᱟ᱾ ᱚᱠᱛᱮ ᱫᱚ ᱱᱤᱛᱚᱜ ᱠᱟᱱ ᱜᱮᱭᱟ᱾ ᱱᱤᱛ ᱠᱟᱱᱟ ᱚᱠᱛᱮ ᱫᱚ᱾ ᱟᱨ ᱛᱤᱦᱤᱧ ᱜᱮ ᱵᱟᱧᱪᱟᱣ ᱧᱟᱢ ᱨᱮᱭᱟᱜ ᱫᱤᱱ ᱠᱟᱱᱟ᱾ ᱛᱤᱦᱤᱧ ᱜᱮ ᱵᱟᱧᱪᱟᱣ ᱨᱮᱭᱟᱜ ᱫᱤᱱ ᱠᱟᱱᱟ᱾ ᱯᱟᱥᱮᱡ ᱱᱚᱣᱟ ᱵᱟᱧᱪᱟᱣ ᱵᱟᱵᱚᱫ ᱨᱮ ᱟᱫᱚᱢ ᱦᱚᱲ ᱱᱚᱣᱟ ᱫᱷᱟᱹᱨᱛᱤ ᱨᱮ ᱟᱸᱡᱚᱢ ᱵᱟᱲᱟ ᱟᱠᱟᱫ ᱠᱚᱣᱟᱹᱧ, ᱟᱭᱢᱟ ᱡᱟᱭᱜᱟ ᱨᱤᱧ ᱥᱮᱵᱟ ᱟᱠᱟᱫ ᱛᱮ, ᱟᱫᱚᱢ ᱦᱚᱲ ᱠᱚ ᱢᱮᱱᱟ, ᱡᱟᱦᱟᱸᱭ ᱡᱩᱣᱟᱹᱱ ᱠᱚ ᱢᱮᱱᱟᱜ ᱠᱚᱣᱟ, ᱩᱱᱠᱩ ᱠᱚ ᱢᱮᱱᱟ, "ᱦᱟᱯᱳᱭ ᱥᱮ, ᱱᱚᱣᱟ ᱜᱤᱨᱡᱟᱹ ᱠᱚᱭ ᱡᱚᱝ, ᱤᱥᱥᱚᱨᱟᱜ ᱠᱟᱛᱷᱟ ᱟᱸᱡᱚᱢ, ᱵᱟᱭᱵᱮᱞ ᱥᱴᱟᱰᱤ ᱨᱮ ᱥᱮᱞᱮᱫᱚᱜ, ᱠᱚᱭ ᱡᱚᱝ ᱢᱤᱴᱤᱝ ᱨᱮ ᱥᱮᱞᱮᱫᱚᱜ, ᱱᱚᱣᱟ ᱠᱚᱫᱚ ᱟᱞᱮᱭᱟᱜ ᱫᱚ ᱵᱟᱝ ᱠᱟᱱᱟ᱾ ᱱᱚᱣᱟ ᱠᱚᱫᱚ, ᱛᱤᱨᱮ ᱱᱟᱦᱟᱜ ᱞᱮ ᱨᱤᱴᱟᱭᱟᱨᱚᱜᱼᱟ, ᱛᱤᱨᱮ ᱞᱮ ᱦᱟᱲᱟᱢ ᱵᱩᱰᱷᱤᱜᱼᱟ, ᱩᱱ ᱚᱠᱛᱮ ᱨᱮ ᱱᱟᱦᱟᱜ ᱞᱮ ᱪᱤᱠᱟᱹᱭᱟ᱾ ᱱᱚᱣᱟ ᱫᱚ ᱫᱷᱚᱨᱚᱢ ᱠᱟᱹᱢᱤ ᱫᱚ ᱛᱟᱭᱚᱢ ᱛᱮᱞᱮ ᱪᱤᱠᱟᱹᱭᱟ᱾" ᱟᱫᱚᱢ ᱦᱚᱲ ᱯᱟᱥᱮ ᱡᱩᱣᱟᱹᱱ ᱵᱟᱝ ᱠᱟᱱ ᱨᱮᱦᱚᱸ, ᱮᱱ ᱨᱮᱦᱚᱸ ᱟᱫᱚᱢ ᱦᱚᱲᱟᱜ ᱦᱩᱫᱤᱥ ᱦᱮᱱᱟᱜᱼᱟ, ᱱᱤᱛᱚᱜ ᱢᱟ ᱤᱱᱡᱚᱭ ᱨᱮᱭᱟᱜ ᱥᱚᱢᱚᱭ ᱠᱟᱱᱟ, ᱢᱟᱡᱟ ᱦᱟᱛᱟᱣ ᱨᱮᱭᱟᱜ ᱥᱚᱢᱚᱭ ᱠᱟᱱᱟ᱾ ᱫᱩᱞᱟᱹᱲᱤᱭᱟᱹ ᱜᱚᱜᱚ, ᱵᱟᱵᱟ, ᱢᱤᱥᱨᱟ ᱠᱚ, ᱵᱚᱭᱦᱟ ᱠᱚ, ᱜᱤᱫᱽᱨᱟᱹ ᱠᱚ, ᱟᱵᱚ ᱥᱟᱱᱟᱢ ᱦᱚᱲ ᱠᱚ ᱞᱟᱹᱜᱤᱫ ᱤᱥᱚᱨ ᱛᱤᱦᱤᱧ ᱟᱵᱚᱭ ᱢᱮᱛᱟ ᱵᱚᱱ ᱠᱟᱱᱟ, ᱟᱞᱚᱵᱚᱱ ᱦᱤᱲᱤᱧ ᱢᱟ, ᱩᱱᱤᱭᱟᱜ ᱱᱮᱣᱛᱟ ᱫᱚ ᱟᱹᱰᱤ ᱛᱮᱫ ᱜᱮ ᱟᱹᱰᱤ ᱡᱟᱹᱨᱩᱲ ᱱᱮᱣᱛᱟ ᱠᱟᱱ ᱛᱟᱭᱟ, ᱥᱤᱨᱤᱭᱟᱥ ᱱᱮᱣᱛᱟ ᱠᱟᱱ ᱛᱟᱭᱟ᱾ ᱟᱨ ᱚᱱᱟ ᱤᱭᱟᱹᱛᱮ ᱢᱮᱱᱫᱟ, ᱛᱤᱦᱤᱧ ᱠᱟᱱᱟ, ᱱᱤᱛ ᱠᱟᱱᱟ ᱚᱱᱟ ᱥᱚᱢᱚᱭ᱾ ᱯᱟᱥᱮᱡ ᱜᱟᱯᱟ ᱥᱮ ᱛᱟᱭᱚᱢ ᱛᱮ ᱱᱚᱣᱟ ᱥᱚᱢᱚᱭ ᱫᱚ ᱵᱟᱝ ᱦᱮᱡ ᱫᱟᱲᱮᱭᱟᱜᱼᱟ᱾ ᱯᱟᱥᱮᱡ ᱫᱚᱥᱟᱨᱟᱜ ᱚᱠᱟᱴᱟᱜ ᱚᱣᱥᱚᱨ ᱠᱟᱱᱟ, ᱫᱚᱥᱟᱨᱟᱜ ᱚᱠᱟᱴᱟᱜ ᱢᱚᱣᱠᱟ ᱠᱟᱱᱟ, ᱯᱟᱥᱮᱡ ᱵᱟᱵᱚᱱ ᱧᱟᱢ ᱫᱟᱲᱮᱭᱟᱜᱼᱟ᱾ ᱟᱹᱰᱤ ᱩᱛᱟᱹᱨ ᱦᱚᱲ ᱢᱮᱱᱟᱜ ᱠᱚᱣᱟ, ᱚᱠᱚᱭ ᱫᱚ ᱛᱤᱦᱤᱧ ᱱᱤᱛᱟᱜ ᱥᱚᱢᱚᱭ ᱨᱮ ᱡᱤᱭᱚᱱ ᱵᱟᱠᱚ ᱠᱷᱮᱢᱟᱣ ᱮᱫᱟ᱾ ᱩᱱᱠᱩᱣᱟᱜ ᱦᱩᱫᱤᱥ ᱵᱩᱫᱤᱥ ᱢᱮᱱᱟᱜᱼᱟ ᱪᱮ ᱥᱚᱢᱚᱭ ᱦᱤᱡᱩᱜ ᱠᱟᱱᱟ ᱱᱟᱦᱟᱜ, ᱜᱟᱯᱟ ᱦᱟᱱᱟᱧ ᱪᱤᱠᱟᱭᱟ, ᱢᱮᱭᱟᱝ ᱱᱚᱣᱟᱧ ᱪᱤᱠᱟᱭᱟ᱾ ᱟᱨ ᱚᱱᱟ ᱦᱩᱫᱤᱥ ᱛᱮ ᱤᱥᱥᱚᱨ ᱥᱟᱢᱟᱝ ᱨᱮ ᱦᱤᱡᱩᱜ ᱞᱟᱹᱜᱤᱫ, ᱤᱥᱥᱚᱨᱟᱜ ᱠᱟᱛᱷᱟ ᱟᱸᱡᱚᱢ ᱞᱟᱹᱜᱤᱫ ᱛᱮ ᱵᱟᱠᱚ ᱥᱟᱯᱲᱟᱣ ᱧᱚᱜᱚᱜ ᱠᱟᱱᱟ᱾ ᱤᱥᱥᱚᱨ ᱛᱮᱦᱮᱧ ᱟᱵᱚᱭ ᱫᱤᱥᱟᱹ ᱦᱚᱪᱚᱭᱮᱫ ᱵᱚᱱ ᱠᱟᱱᱟ ᱡᱮ ᱩᱱᱤᱭᱟᱜ ᱱᱮᱣᱛᱟ ᱫᱚ ᱮᱢ ᱪᱩᱠᱟᱹᱣ ᱠᱟᱱᱟ᱾ ᱩᱱᱤᱭᱟᱜ ᱱᱮᱣᱛᱟ ᱟᱛᱟᱝ ᱟᱹᱰᱤ ᱡᱟᱹᱨᱩᱲ ᱜᱮᱭᱟ ᱟᱨ ᱚᱱᱟ ᱱᱮᱣᱛᱟ ᱨᱮ ᱥᱮᱞᱮᱫᱚᱜ ᱟᱹᱰᱤ ᱡᱟᱹᱨᱩᱲ ᱜᱮᱭᱟ᱾ ᱟᱫᱚ ᱪᱮᱫ ᱚᱱᱟ ᱱᱮᱣᱛᱟ ᱵᱚᱱ ᱟᱴᱠᱟᱨ ᱧᱟᱢ ᱠᱟᱫᱟ? ᱵᱷᱚᱡᱽ ᱨᱮ ᱪᱟᱞᱟᱜ ᱞᱟᱹᱜᱤᱫ ᱛᱮ ᱱᱮᱣᱛᱟ ᱪᱮᱫ ᱟᱢᱮᱢ ᱧᱟᱢ ᱟᱠᱟᱫᱟ? ᱡᱩᱫᱤᱢ ᱧᱟᱢ ᱟᱠᱟᱫ ᱠᱷᱟᱡ, ᱤᱥᱚᱨᱟᱜ ᱥᱟᱨᱦᱟᱣ ᱦᱩᱭᱩᱜ ᱢᱟ᱾ ᱡᱩᱫᱤᱢ ᱵᱩᱡᱷᱟᱹᱣ ᱠᱟᱜ ᱠᱷᱟᱡ, ᱤᱥᱚᱨᱟᱜ ᱥᱟᱨᱦᱟᱣ ᱦᱩᱭᱩᱜ ᱢᱟ᱾ ᱤᱥᱚᱨ ᱵᱟᱵᱟ ᱟᱵᱚᱭ ᱜᱚᱲᱚ ᱟᱵᱚᱱ ᱢᱟ ᱡᱮ ᱱᱚᱣᱟ ᱵᱷᱚᱡᱽ ᱵᱟᱵᱚᱛ ᱨᱮ ᱟᱨᱦᱚᱸ ᱠᱟᱛᱷᱟ ᱵᱚᱱ ᱪᱮᱫ ᱫᱟᱲᱮᱭᱟᱜ, ᱟᱨ ᱛᱤᱦᱤᱧ ᱟᱨ ᱱᱤᱛ ᱜᱮ ᱚᱱᱟ ᱥᱚᱢᱚᱭ ᱠᱟᱱᱟ, ᱚᱱᱟ ᱦᱚᱸ ᱡᱮᱢᱚᱱ ᱵᱚᱱ ᱟᱴᱠᱟᱨ ᱧᱟᱢ᱾ ᱫᱮᱞᱟ ᱵᱚᱱ ᱠᱚᱭ ᱡᱚᱝᱟ᱾ ᱤᱥᱚᱨ ᱵᱟᱵᱟ ᱟᱵᱚᱭᱮ ᱜᱚᱲᱚ ᱟᱵᱚᱱ ᱢᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱤᱥᱚᱨ ᱵᱟᱵᱟ, ᱟᱢ ᱴᱷᱮᱱ ᱞᱮ ᱦᱤᱡᱩᱜ ᱠᱟᱱᱟ ᱟᱨ ᱞᱮ ᱥᱟᱨᱦᱟᱣ ᱮᱢᱮ ᱠᱟᱱᱟ, ᱪᱮᱫᱟᱜ ᱡᱮ ᱟᱢ ᱫᱚ ᱟᱞᱮ ᱠᱚ ᱞᱟᱹᱜᱤᱫ ᱵᱟᱧᱪᱟᱣ ᱨᱮᱭᱟᱜ ᱢᱤᱫᱴᱮᱡ ᱵᱷᱳᱡᱽ ᱮᱢ ᱥᱟᱯᱲᱟᱣ ᱠᱟᱫᱟ᱾ ᱱᱚᱣᱟ ᱫᱚ ᱢᱤᱫᱴᱮᱡ ᱵᱷᱳᱡᱽ ᱞᱮᱠᱟᱱᱟᱜ ᱫᱚᱥᱟ ᱠᱟᱱᱟ᱾ ᱟᱨ ᱟᱢᱟᱜ ᱥᱟᱱᱟ ᱠᱟᱱᱟ ᱡᱮ ᱟᱞᱮ ᱡᱮᱢᱚᱱ ᱥᱟᱱᱟᱢ ᱦᱚᱲ ᱜᱮ ᱚᱱᱟ ᱨᱮᱞᱮ ᱥᱮᱞᱮᱫᱚᱜ, ᱥᱮ ᱟᱫᱚᱢ ᱦᱚᱲ ᱯᱟᱥᱮᱡ ᱚᱠᱚᱭ ᱵᱟᱧᱪᱟᱣ ᱠᱚ ᱧᱟᱢ ᱟᱠᱟᱫ, ᱩᱱᱠᱩ ᱫᱚ ᱚᱱᱟ ᱨᱮᱭᱟᱜ ᱨᱟᱹᱥᱠᱟᱹ ᱠᱚ ᱟᱴᱠᱟᱨ ᱧᱟᱢ ᱟᱠᱟᱫᱟ᱾ ᱮ ᱯᱨᱚᱵᱷᱩ, ᱡᱩᱫᱤ ᱛᱤᱦᱤᱧ ᱡᱟᱦᱟᱸᱭ ᱱᱚᱣᱟ ᱵᱟᱧᱪᱟᱣ ᱨᱮᱭᱟᱜ ᱱᱮᱣᱛᱟ ᱵᱟᱭ ᱧᱟᱢ ᱟᱠᱟᱫ ᱠᱷᱟᱡ, ᱛᱤᱦᱤᱧ ᱟᱢ ᱩᱱᱠᱩ ᱪᱮᱛᱟᱱ ᱨᱮᱢ ᱫᱟᱭᱟᱣ ᱠᱚᱣᱟ, ᱩᱱᱠᱩᱢ ᱵᱟᱧᱪᱟᱣ ᱠᱚᱣᱟ, ᱡᱤᱭᱚᱱᱮᱢ ᱮᱢᱟᱣ ᱠᱚᱣᱟ᱾ ᱯᱨᱚᱵᱷᱩ, ᱟᱢ ᱜᱮ ᱩᱱᱠᱩ ᱛᱩᱞᱩᱡ ᱮᱢ ᱛᱟᱦᱮᱱᱟ᱾ ᱟᱞᱮ ᱥᱟᱱᱟᱢ ᱦᱚᱲ ᱯᱨᱚᱵᱷᱩ, ᱚᱱᱟ ᱵᱷᱳᱡᱽ ᱨᱮᱭᱟᱜ ᱟᱱᱚᱱᱫ, ᱨᱟᱹᱥᱠᱟᱹ ᱚᱠᱟᱴᱟᱜ ᱠᱟᱱᱟ, ᱚᱱᱟ ᱦᱟᱛᱟᱣ ᱞᱮ ᱢᱮᱱᱫᱟ᱾ ᱜᱚᱲᱚ ᱟᱞᱮ ᱢᱮ᱾ ᱟᱞᱮᱭᱟᱜ ᱡᱤᱭᱚᱱ ᱨᱮ ᱟᱢ ᱞᱟᱹᱜᱤᱫ, ᱟᱢᱟᱜ ᱥᱟᱱᱟ ᱯᱩᱨᱟᱹᱣ ᱞᱟᱹᱜᱤᱫ ᱡᱟᱣ ᱜᱮᱞᱮ ᱠᱩᱨᱩᱢᱩᱴᱩ ᱫᱟᱲᱮᱭᱟᱜᱼᱟ, ᱚᱱᱟᱨᱮ ᱯᱨᱚᱵᱷᱩ ᱟᱢ ᱟᱞᱮᱢ ᱜᱚᱲᱚ ᱞᱮᱭᱟ᱾ ᱯᱨᱚᱵᱷᱩ, ᱵᱟᱹᱲᱛᱤ ᱪᱮᱫ ᱞᱮ ᱠᱚᱭᱟ? ᱱᱤᱭᱟᱹ ᱦᱩᱰᱤᱧ ᱱᱮᱦᱚᱨ ᱠᱚᱭ ᱡᱚᱝ ᱥᱮᱞᱮ ᱟᱞᱮ ᱥᱟᱱᱟᱢ ᱦᱚᱲ ᱟᱢᱟᱜ ᱛᱤᱨᱮ ᱟᱞᱮᱭᱟᱜ ᱡᱤᱭᱚᱱ ᱞᱮ ᱥᱩᱯᱨᱩᱫᱮᱫ ᱠᱟᱱᱟ᱾ ᱠᱚᱭᱮᱜ ᱠᱟᱱᱟᱞᱮ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱨ ᱢᱤᱫ ᱫᱚᱢ ᱟᱯᱮ ᱥᱟᱱᱟᱢ ᱠᱚ ᱡᱤᱥᱩ ᱢᱟᱨᱟᱝ, ᱤᱥᱚᱨ ᱟᱯᱮ ᱥᱟᱱᱟᱢ ᱦᱚᱲᱮ ᱵᱚᱨ ᱟᱯᱮ ᱢᱟ᱾ ᱴᱷᱮᱱ᱾